ᱵᱤᱜᱽ ᱵᱨᱮᱠᱤᱝ ᱱᱤᱭᱩᱡᱽ, ᱳᱰᱤᱥᱟ ᱨᱮᱦᱚᱸ ᱥᱟᱱᱛᱟᱲᱤ ᱢᱚᱰᱮᱞ ᱥᱠᱩᱞ, ᱡᱟᱦᱟᱸ ᱫᱚ ᱥᱟᱱᱛᱟᱲᱤ ᱢᱤᱰᱤᱭᱟᱢ ᱥᱠᱩᱞ ᱠᱟᱱᱟ᱾ ᱟᱨ ᱱᱚᱣᱟ ᱥᱠᱩᱞ ᱫᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱢᱮᱱᱛᱮ ᱧᱩᱛᱩᱢᱟᱜ ᱠᱟᱱᱟ᱾ ᱟᱨ ᱱᱚᱣᱟ ᱥᱠᱩᱞ ᱫᱚ ᱳᱰᱤᱥᱟ ᱨᱮ ᱛᱩᱨᱩᱭ ᱜᱚᱴᱟᱝ ᱡᱟᱭᱜᱟ ᱨᱮ ᱪᱟᱹᱞᱩ ᱟᱠᱟᱱᱟ᱾ ᱢᱮᱱᱠᱷᱟᱱ ᱱᱤᱛ ᱠᱳᱨᱳᱱᱟ ᱤᱫᱤ ᱠᱟᱛᱮ ᱵᱚᱱᱫ ᱟᱠᱟᱱᱟ᱾ ᱢᱮᱱᱠᱷᱟᱱ ᱠᱳᱨᱳᱱᱟ ᱢᱟᱲᱟᱝ ᱨᱮᱫᱚ ᱟᱹᱰᱤ ᱱᱟᱭᱛᱮ ᱟᱨ ᱱᱟᱯᱟᱭ ᱛᱮ ᱪᱟᱹᱞᱩ ᱞᱮᱱᱟ᱾ ᱚᱱᱟ ᱥᱠᱩᱞ ᱨᱮᱱ ᱜᱤᱫᱽᱨᱟᱹ ᱱᱮᱥ ᱜᱮ 10th ᱠᱚ ᱯᱟᱥ ᱟᱠᱟᱫᱼᱟ᱾ ᱟᱨ 10th ᱯᱟᱥ ᱠᱟᱛᱮ ᱵᱮᱥ ᱵᱮᱥ ᱥᱠᱩᱞ ᱨᱮ ᱵᱮᱥ ᱮᱰᱢᱤᱥᱚᱱ ᱠᱚ ᱧᱟᱢ ᱟᱠᱟᱫᱼᱟ ᱟᱨ ᱵᱮᱥ ᱢᱟᱨᱠ ᱠᱚ ᱫᱚᱦᱚ ᱟᱠᱟᱫᱼᱟ᱾ ᱟᱨ ᱱᱚᱣᱟ ᱥᱠᱩᱞ ᱫᱚ ᱜᱩᱨᱩ ᱜᱚᱢᱠᱮ ᱨᱤᱱ ᱜᱚᱲᱚᱢ ᱡᱟᱶᱟᱭ ᱜᱚᱢᱠᱮ ᱛᱤᱠᱤᱱ, ᱡᱟᱦᱟᱸᱭ ᱵᱟᱹᱜᱷᱨᱟᱹᱭ ᱦᱮᱢᱵᱨᱚᱢ ᱜᱚᱢᱠᱮ ᱛᱤᱠᱤᱱ ᱢᱮᱱᱟᱜ ᱟᱠᱟᱫ ᱠᱤᱱᱟ, ᱟᱹᱠᱤᱱ ᱜᱮᱠᱤᱱ ᱪᱟᱹᱞᱩᱭᱮᱫᱟ᱾ ᱟᱨ ᱱᱚᱣᱟ ᱥᱠᱩᱞ ᱨᱮᱱᱟᱜ ᱴᱨᱟᱥᱴ ᱨᱮᱱᱟᱜ ᱧᱩᱛᱩᱢ ᱫᱚ ᱱᱚᱦᱟ ᱢᱮᱱᱛᱮ᱾ ᱟᱨ ᱱᱚᱣᱟ ᱱᱚᱦᱟ ᱫᱚ ᱵᱟᱰᱟᱭ ᱜᱮᱭᱟᱵᱚ ᱜᱩᱨᱩ ᱟᱭᱳᱣᱟᱜ ᱧᱩᱛᱩᱢ ᱠᱟᱱᱟ᱾ ᱱᱚᱦᱟ ᱧᱩᱛᱩᱢᱟᱱ ᱴᱨᱟᱥᱴ ᱱᱤᱛ ᱫᱚ ᱵᱟᱹᱜᱷᱨᱟᱹᱭ ᱦᱮᱢᱵᱨᱚᱢ ᱨᱤᱱ ᱢᱤᱥᱮᱥ, ᱡᱟᱦᱟᱸᱭ ᱫᱚ ᱱᱚᱦᱟ ᱦᱮᱢᱵᱨᱚᱢ, ᱟᱨ ᱩᱱᱤ ᱫᱚ ᱜᱩᱨᱩ ᱜᱚᱢᱠᱮ ᱨᱤᱱ ᱜᱚᱲᱚᱢ ᱛᱮᱫ ᱠᱩᱲᱤ ᱠᱟᱱᱟᱭ᱾ ᱫᱮᱞᱟᱵᱚᱱ ᱛᱚᱵᱮ ᱚᱱᱟ ᱥᱟᱱᱛᱟᱲᱤ ᱢᱚᱰᱮᱞ ᱥᱠᱩᱞ ᱨᱮᱱᱟᱜ ᱯᱩᱨᱟᱹ ᱜᱷᱚᱴᱚᱱᱟ ᱵᱚ ᱟᱸᱡᱚᱢᱟ ᱱᱚᱣᱟ ᱥᱟᱠᱷᱭᱟᱛᱠᱟᱨ ᱵᱷᱤᱰᱤᱭᱳ ᱨᱮ ᱫᱚ ᱚᱠᱟ ᱚᱠᱟᱨᱮ ᱱᱚᱣᱟ ᱥᱠᱩᱞ ᱪᱟᱞᱟᱜ ᱠᱟᱱᱟ ᱟᱨ ᱪᱮᱫ ᱞᱮᱠᱟ ᱪᱟᱞᱟᱜ ᱠᱟᱱᱟ, ᱚᱠᱟ ᱯᱚᱨᱤᱥᱛᱷᱤᱛᱤ ᱨᱮ ᱪᱟᱞᱟᱜ ᱠᱟᱱᱟ ᱢᱮᱱᱛᱮ ᱟᱨ ᱚᱠᱟ ᱞᱮᱠᱟ ᱠᱤᱱ ᱪᱟᱹᱞᱩᱭᱮᱫᱟ ᱢᱮᱱᱛᱮ ᱯᱩᱨᱟᱹ ᱜᱷᱚᱴᱚᱱᱟ ᱵᱚᱱ ᱵᱟᱲᱟᱭᱟ ᱚᱱᱟ ᱥᱟᱠᱷᱭᱟᱛᱠᱟᱨ ᱵᱷᱤᱰᱤᱭᱳ ᱨᱮ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱛᱮᱦᱮᱧ ᱵᱚ ᱦᱮᱡ ᱥᱮᱴᱮᱨ ᱟᱠᱟᱱᱟ ᱰᱟᱸᱰᱵᱩᱥ ᱰᱟᱦᱟᱨᱰᱤ ᱟᱨ ᱱᱚᱰᱮ ᱜᱚᱢᱠᱮ ᱛᱤᱠᱤᱱ ᱢᱮᱱᱟᱜ ᱠᱤᱱᱟ ᱟᱨ ᱟᱹᱠᱤᱱ ᱥᱟᱞᱟᱜ ᱵᱚ ᱜᱟᱯᱟᱞᱢᱟᱨᱟᱣ᱾ ᱚᱱᱟ ᱢᱟᱲᱟᱝ ᱨᱮᱧ ᱞᱟᱹᱭᱟ ᱫᱚ ᱟᱵᱚ ᱳᱰᱤᱥᱟ ᱨᱮ ᱥᱟᱱᱛᱟᱲᱤ ᱢᱚᱰᱮᱞ ᱥᱠᱩᱞ ᱪᱟᱹᱞᱩ ᱟᱠᱟᱱᱟ ᱟᱨ ᱚᱱᱟ ᱡᱚ ᱥᱟᱱᱛᱟᱲᱤ ᱢᱚᱰᱮᱞ ᱥᱠᱩᱞ ᱨᱤᱱ ᱢᱩᱬᱩᱛ ᱦᱚᱲ ᱥᱟᱞᱟᱜ ᱟᱵᱚ ᱢᱮᱱᱟᱜ ᱟᱠᱟᱫ ᱠᱤᱱᱟ᱾ ᱟᱨ ᱟᱹᱠᱤᱱ ᱫᱚ ᱜᱩᱨᱩ ᱜᱚᱢᱠᱮ ᱯᱚᱨᱤᱵᱟᱨ ᱨᱤᱱ ᱦᱚᱲ ᱠᱟᱱᱟ ᱠᱤᱱ ᱟᱨ ᱟᱹᱠᱤᱱ ᱥᱟᱞᱟᱜ ᱜᱮᱵᱚ ᱜᱟᱞᱚᱪᱟ ᱟᱨ ᱚᱱᱟ ᱥᱠᱩᱞ ᱤᱫᱤ ᱠᱟᱛᱮ ᱜᱮᱵᱚ ᱜᱟᱞᱚᱪᱟ, ᱚᱠᱟ ᱚᱠᱟᱨᱮ ᱥᱠᱩᱞ ᱢᱮᱱᱟᱜ ᱟᱠᱟᱫᱼᱟ, ᱚᱠᱟ ᱚᱠᱟ ᱡᱟᱭᱜᱟ ᱨᱮ ᱵᱮᱱᱟᱣ ᱟᱠᱟᱱᱟ ᱟᱨ ᱱᱤᱛᱚᱜ ᱚᱱᱟ ᱥᱠᱩᱞ ᱨᱮᱱᱟᱜ ᱥᱛᱷᱤᱛᱤ ᱪᱮᱫ ᱞᱮᱠᱟ ᱢᱮᱱᱟᱜ ᱟᱠᱟᱫᱼᱟ, ᱚᱱᱟ ᱤᱫᱤ ᱠᱟᱛᱮ ᱵᱚ ᱜᱟᱞᱚᱪᱟ᱾ ᱚᱱᱟ ᱢᱟᱲᱟᱝ ᱨᱮ ᱟᱹᱠᱤᱱ ᱜᱮ ᱩᱯᱨᱩᱢ ᱵᱚ ᱠᱩᱞᱤ ᱠᱤᱱᱟ, ᱟᱹᱠᱤᱱᱟᱜ ᱫᱚ, ᱟᱹᱠᱤᱱ ᱜᱩᱨᱩ ᱜᱚᱢᱠᱮ ᱯᱷᱮᱢᱤᱞᱤ ᱨᱤᱱ ᱚᱠᱟ ᱤᱭᱟᱹ ᱠᱟᱱᱟ ᱠᱤᱱ ᱢᱮᱱᱛᱮ᱾ ᱢᱟᱥᱮ ᱜᱚᱢᱠᱮ, ᱟᱹᱵᱤᱱ ᱢᱟ᱾ ᱤᱧ ᱫᱚ ᱵᱟᱜᱷᱨᱟᱭ ᱦᱮᱢᱵᱨᱚᱢ, ᱟᱹᱛᱩ ᱪᱤᱨᱩᱜᱚᱲᱟ, ᱵᱚᱦᱚᱲᱫᱟ᱾ ᱟᱨ ᱪᱟᱹᱠᱨᱤ ᱛᱟᱦᱮᱸᱫ ᱤᱧ ᱳᱰᱤᱥᱟ ᱯᱷᱤᱥᱟᱨᱤᱡᱽ ᱰᱤᱯᱟᱨᱴᱢᱮᱱᱴ ᱨᱮ᱾ ᱡᱚᱠᱷᱚᱱ 2003 ᱨᱮ ᱵᱷᱟᱨᱚᱛ ᱥᱚᱨᱠᱟᱨ ᱥᱟᱱᱛᱟᱲ ᱮᱭᱤᱴ ᱥᱤᱰᱩᱞ ᱨᱮ ᱟᱸᱜᱚᱪ ᱠᱮᱜᱼᱟ, ᱩᱱ ᱡᱚᱦᱚᱜ ᱫᱚ ᱤᱧ ᱠᱩᱡᱚᱝ ᱨᱮ ᱠᱳᱥᱴᱟᱞ ᱨᱤᱧ ᱛᱟᱦᱮᱸᱭᱟ, ᱚᱸᱰᱮᱧ ᱪᱟᱹᱠᱨᱤ ᱠᱟᱱ ᱛᱟᱦᱮᱸᱫ᱾ ᱟᱫᱚ ᱡᱚᱠᱷᱚᱱ ᱜᱮ ᱜᱩᱨᱩ ᱜᱚᱢᱠᱮ ᱚᱲᱟᱜ ᱨᱮ ᱱᱟᱹᱭᱦᱟᱹᱨ ᱦᱚᱸ ᱠᱟᱱᱟ, ᱟᱨ ᱜᱩᱨᱩ ᱜᱚᱢᱠᱮ ᱚᱞᱚᱜ ᱪᱮᱛᱟᱱ ᱨᱮ, ᱚᱞ ᱯᱟᱲᱦᱟᱣ ᱪᱮᱛᱟᱱ ᱨᱮ, ᱟᱨ ᱥᱟᱶᱛᱟ ᱪᱮᱛᱟᱱ ᱨᱮ, ᱞᱟᱠᱪᱟᱨ ᱪᱮᱛᱟᱱ ᱨᱮ ᱟᱹᱰᱤᱜᱟᱱ ᱦᱚᱨ ᱠᱤᱱ ᱩᱫᱩᱜ ᱞᱟᱜᱼᱟ᱾ ᱟᱫᱚ ᱥᱮᱪᱮᱫ ᱦᱚᱨ ᱟᱯᱱᱟᱨ ᱠᱟᱛᱮ ᱚᱱᱟ 2003 ᱨᱮ ᱢᱚᱱᱮ ᱢᱮᱱ ᱠᱮᱜᱼᱟ, ᱡᱚᱠᱷᱚᱱ ᱥᱤᱧᱚᱛ ᱥᱚᱨᱠᱟᱨ, ᱵᱷᱟᱨᱚᱛ ᱥᱚᱨᱠᱟᱨ ᱮᱭᱤᱴ ᱥᱤᱰᱩᱞ ᱨᱮ ᱫᱟᱣ ᱮ ᱮᱢᱟᱫ ᱵᱚᱱᱟ ᱟᱵᱚ ᱥᱟᱱᱛᱟᱲ ᱛᱮ ᱚᱞᱚᱜ ᱯᱟᱲᱦᱟᱣ ᱞᱟᱹᱜᱤᱫ, ᱮᱱᱠᱷᱟᱱ ᱟᱵᱚ ᱦᱚᱸ ᱪᱮᱫ ᱞᱟᱹᱜᱤᱫ ᱵᱟᱵᱚ ᱚᱞᱚᱜᱼᱟ? ᱟᱫᱚ ᱚᱱᱟ ᱩᱭᱦᱟᱹᱨ ᱠᱟᱛᱮ ᱡᱚᱠᱷᱚᱱ ᱜᱩᱨᱩ ᱜᱚᱢᱠᱮ ᱜᱚᱲᱚᱢ ᱠᱩᱲᱤ ᱥᱟᱶ ᱜᱮᱞᱤᱧ ᱜᱟᱞᱢᱟᱨᱟᱣᱟ, ᱢᱮᱱᱫᱚ ᱱᱟᱹᱭᱦᱟᱹᱨ, ᱟᱨ ᱟᱹᱠᱤᱱ ᱦᱚᱸᱠᱤᱱ ᱢᱮᱱ ᱢᱩᱠᱨᱩᱲ ᱠᱮᱜᱼᱟ ᱡᱮ ᱵᱟᱝᱟ, ᱡᱚᱠᱷᱚᱱ ᱜᱩᱨᱩ ᱜᱚᱢᱠᱮ ᱱᱚᱣᱟ ᱦᱚᱨ ᱰᱟᱦᱟᱨ ᱮ ᱩᱫᱩᱜ ᱟᱠᱟᱫᱼᱟ, ᱮᱱᱠᱷᱟᱱ ᱱᱚᱣᱟ ᱦᱚᱨ ᱰᱟᱦᱟᱨ ᱩᱫᱩᱜ ᱟᱨ ᱱᱚᱣᱟ ᱠᱟᱹᱢᱤ ᱞᱟᱹᱜᱤᱫ ᱫᱚ ᱟᱢ ᱜᱮ ᱢᱩᱠᱨᱩᱲ ᱢᱮ ᱢᱮᱱᱛᱮ ᱢᱮᱱ ᱠᱮᱫ ᱥᱟᱶ ᱥᱤᱧᱚᱛ ᱥᱚᱨᱠᱟᱨ ᱡᱚᱠᱷᱚᱱ ᱮᱡᱩᱠᱮᱥᱚᱱ ᱫᱚ ᱯᱨᱟᱭᱵᱷᱮᱴᱟᱭᱡᱮᱥᱚᱱ ᱟᱠᱟᱫᱼᱟᱭ, ᱮᱱᱠᱷᱟᱱ ᱯᱨᱟᱭᱵᱷᱮᱴ ᱥᱠᱩᱞ ᱫᱚ ᱚᱠᱟ ᱟᱫᱷᱟᱨ ᱛᱮ ᱵᱮᱨᱮᱫᱚᱜᱼᱟ, ᱚᱱᱟ ᱯᱟᱸᱡᱟ ᱯᱟᱸᱡᱟ ᱛᱮ ᱧᱟᱢ ᱮᱱᱟ ᱡᱮ ᱡᱟᱦᱟᱸ ᱜᱮ ᱨᱮᱡᱤᱥᱴᱟᱨ ᱥᱳᱥᱟᱭᱴᱤ ᱟᱨ ᱵᱟᱝ ᱴᱨᱟᱥᱴ ᱦᱩᱭ ᱠᱚᱜ ᱢᱟ, ᱚᱱᱟ ᱟᱫᱷᱟᱨ ᱛᱮ ᱡᱟᱦᱟᱸᱭ ᱜᱮ ᱮᱡᱩᱠᱮᱥᱚᱱ ᱪᱮᱛᱟᱱ ᱨᱮ ᱠᱟᱹᱢᱤ ᱫᱟᱲᱮᱭᱟᱜᱼᱟ, ᱢᱮᱱᱫᱚ ᱥᱠᱩᱞ ᱤᱱᱥᱴᱤᱴᱤᱭᱩᱴ ᱮ ᱵᱮᱨᱮᱫ ᱫᱟᱲᱮᱭᱟᱜᱼᱟ᱾ ᱟᱫᱚ ᱡᱚᱠᱷᱚᱱ ᱮᱭᱤᱴ ᱥᱤᱰᱩᱞ ᱨᱮ ᱧᱟᱢ ᱟᱠᱟᱱᱟ, ᱮᱱᱠᱷᱟᱱ ᱟᱵᱚ ᱟᱨ ᱮᱴᱠᱮᱴᱚᱬᱮ ᱜᱮ ᱵᱟᱹᱱᱩᱜ ᱟᱱᱟ᱾ ᱚᱱᱟᱨᱮ ᱟᱫᱚ ᱴᱨᱟᱥᱴ ᱞᱤᱧ ᱵᱮᱱᱟᱣ ᱠᱮᱜᱼᱟ, ᱨᱮᱡᱤᱥᱴᱟᱨ ᱠᱮᱜᱼᱟ ᱞᱤᱧ ᱚᱱᱟ ᱟᱵᱚ ᱵᱷᱟᱨᱚᱛ ᱥᱚᱨᱠᱟᱨ ᱴᱷᱮᱱ᱾ ᱴᱨᱟᱥᱴ ᱨᱮᱭᱟᱜ ᱧᱩᱛᱩᱢ ᱫᱚ ᱛᱟᱦᱮᱸᱭᱮᱱᱟ, ᱡᱚᱠᱷᱚᱱ ᱯᱷᱤᱥᱟᱨᱤ ᱰᱤᱯᱟᱨᱴᱢᱮᱱᱴ ᱨᱮᱞᱤᱧ ᱪᱟᱹᱠᱨᱤ ᱠᱟᱱᱟ, ᱮᱱᱠᱷᱟᱱ Needful Organization and Helplines in Aquaculture, ᱚᱱᱟ ᱥᱚᱨᱴ ᱠᱮᱫ ᱠᱷᱟᱱ ᱱᱚᱦᱟ ᱦᱩᱭᱮᱱᱟ, NOHA ᱱᱚᱦᱟ ᱦᱩᱭᱮᱱᱟ, ᱜᱩᱨᱩ ᱟᱭᱳ ᱧᱩᱛᱩᱢ ᱦᱚᱸ ᱦᱩᱭᱮᱱᱟ, ᱟᱨ ᱜᱩᱨᱩ ᱜᱚᱲᱚᱢ ᱠᱩᱲᱤ ᱢᱤᱥᱮᱥ ᱛᱤᱠᱤᱱ ᱱᱩᱠᱤᱱᱟᱜ ᱧᱩᱛᱩᱢ ᱦᱚᱸ ᱱᱚᱦᱟ ᱦᱩᱭᱮᱱᱟ᱾ ᱮᱱᱠᱷᱟᱱ ᱴᱨᱟᱥᱴ ᱨᱮᱡᱤᱥᱴᱨᱮᱥᱚᱱ ᱦᱩᱭ ᱛᱟᱭᱚᱢ ᱟᱥᱲᱟ ᱵᱮᱨᱮᱫ ᱦᱩᱭᱮᱱᱟ᱾ ᱟᱥᱲᱟ ᱫᱚ ᱜᱩᱨᱩ ᱜᱚᱢᱠᱮ ᱧᱩᱛᱩᱢ ᱛᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱢᱮᱱᱛᱮ ᱪᱷᱟᱹᱴᱭᱟᱹᱨ ᱮᱱᱟ᱾ ᱛᱚ ᱟᱪᱪᱷᱟ, ᱦᱳᱭ, ᱚᱱᱟ ᱢᱟᱲᱟᱝ ᱨᱮ ᱡᱟᱦᱟᱸ ᱜᱩᱨᱩ ᱜᱚᱢᱠᱮ ᱜᱚᱲᱚᱢ ᱛᱮᱫ ᱠᱩᱲᱤ ᱵᱤᱱ ᱞᱟᱹᱭᱮᱜᱼᱟ, ᱟᱹᱠᱤᱱ ᱢᱟᱱᱮ ᱚᱠᱟ ᱜᱩᱨᱩ ᱜᱚᱢᱠᱮ ᱨᱮᱱ ᱚᱠᱚᱭ ᱦᱚᱯᱚᱱ ᱨᱮᱱ, ᱢᱟᱱᱮ ᱦᱚᱯᱚᱱ ᱮᱨᱟ ᱱᱟᱦᱟᱜ, ᱚᱱᱟ ᱢᱟᱥᱮ ᱞᱟᱹᱭ ᱧᱚᱜ ᱵᱤᱱ᱾ ᱟᱹᱞᱤᱧ ᱫᱚ ᱡᱮᱛᱮ ᱠᱷᱚᱱᱟᱜ ᱦᱩᱰᱤᱧ ᱦᱚᱯᱚᱱ, ᱜᱩᱨᱩ ᱵᱟᱵᱟ ᱛᱟᱹᱠᱤᱱᱤᱡ ᱦᱩᱰᱤᱧ ᱦᱚᱯᱚᱱᱤᱡ ᱢᱟᱨᱟᱝ ᱠᱩᱲᱤ ᱠᱟᱱᱟ ᱱᱟᱦᱟᱜ ᱞᱤᱧ᱾ ᱟᱨ ᱜᱩᱨᱩ ᱵᱟᱵᱟ ᱨᱮᱱ ᱢᱟ ᱯᱩᱱᱭᱟᱹ ᱦᱚᱯᱚᱱ ᱠᱚ ᱛᱟᱦᱮᱸᱭᱟ᱾ ᱟᱨ ᱢᱤᱫᱴᱟᱝ ᱠᱩᱲᱤ ᱛᱟᱦᱮᱸᱭᱟᱭ᱾ ᱢᱟᱱᱮ ᱯᱟᱸᱪᱴᱤ ᱠᱚ ᱛᱟᱦᱮᱸᱭᱟ ᱴᱳᱴᱟᱞ᱾ ᱦᱩᱰᱤᱧ ᱩᱛᱟᱹᱨᱤᱡ ᱠᱚᱲᱟᱭᱤᱡ ᱢᱟᱨᱟᱝ ᱵᱮᱴᱤ ᱱᱟᱦᱟᱜ ᱤᱧ ᱫᱚ᱾ ᱟᱪᱪᱷᱟ, ᱢᱟᱨᱟᱝ ᱵᱮᱴᱤ᱾ ᱦᱳᱭ᱾ ᱟᱹᱵᱤᱱᱟᱜ ᱧᱩᱛᱩᱢ ᱨᱮᱜᱮ ᱱᱟᱦᱟᱜ ᱴᱨᱟᱥᱴ ᱦᱚᱸ ᱵᱮᱱᱟᱣ ᱟᱠᱟᱱᱟ᱾ ᱟᱪᱪᱷᱟ, ᱱᱚᱣᱟ ᱴᱨᱟᱥᱴ ᱵᱮᱱᱟᱣ ᱨᱮᱱᱟᱜ ᱡᱮ ᱩᱭᱦᱟᱹᱨ ᱜᱚᱢᱠᱮ ᱛᱟᱹᱠᱤᱱ ᱠᱤᱱ ᱞᱟᱹᱭᱮᱫ ᱞᱮᱠᱟ, ᱢᱟᱥᱮ ᱵᱤᱱ ᱞᱟᱹᱭ ᱧᱚᱜ ᱵᱤᱱ ᱚᱠᱟ ᱞᱮᱠᱟ ᱠᱤᱱ ᱩᱭᱦᱟᱹᱨ ᱠᱮᱜᱼᱟ ᱟᱫᱚ ᱱᱚᱣᱟ ᱵᱚ ᱮᱦᱚᱵᱟ ᱤᱭᱟᱹ ᱵᱚ ᱢᱮᱱᱛᱮ? ᱱᱚᱣᱟ ᱫᱚ ᱱᱟᱦᱟᱜ ᱪᱮᱫ ᱞᱮᱠᱟ ᱞᱤᱧ ᱢᱮᱱᱟ, ᱚᱱᱠᱟ ᱢᱟ ᱟᱹᱞᱤᱧ ᱢᱟ ᱱᱚᱣᱟ ᱯᱷᱮᱢᱮᱞᱤ ᱨᱮᱜᱮ ᱞᱤᱧ ᱛᱟᱦᱮᱸ ᱠᱟᱱᱟ, ᱧᱮᱞ ᱟᱠᱟᱫ ᱞᱤᱧ ᱢᱤᱫ ᱜᱤᱫᱽᱨᱟᱹ ᱠᱷᱚᱱᱟᱜ ᱦᱟᱲᱟᱢ ᱵᱟᱦᱟᱜ ᱠᱟᱹᱢᱤ ᱦᱚᱨ ᱰᱟᱦᱟᱨ ᱞᱤᱧ ᱧᱮᱞ ᱟᱠᱟᱫᱼᱟ᱾ ᱟᱫᱚ ᱟᱹᱞᱤᱧ ᱦᱚᱸ ᱜᱤᱫᱽᱨᱟᱹ ᱠᱷᱚᱱᱟᱜ ᱫᱚ ᱢᱟᱱᱮ ᱟᱹᱰᱤ ᱨᱟᱹᱥᱠᱟᱹ ᱞᱤᱧ ᱵᱩᱡᱷᱟᱹᱣ ᱛᱟᱦᱮᱸᱫ ᱡᱮ ᱦᱟᱲᱟᱢ ᱵᱟᱵᱟ ᱱᱚᱣᱟ ᱠᱚᱭ ᱠᱟᱹᱢᱤ ᱠᱟᱱᱟ, ᱡᱟᱦᱟᱸ ᱛᱤᱥ ᱫᱚ ᱤᱧ ᱦᱚᱸ ᱱᱚᱣᱟᱧ ᱠᱟᱹᱢᱤᱭᱟ᱾ ᱚᱱᱠᱟ ᱠᱩᱠᱢᱩ ᱢᱤᱫ ᱜᱤᱫᱽᱨᱟᱹ ᱠᱷᱚᱱᱟᱜ ᱜᱮ ᱛᱟᱦᱮᱸᱭᱟ᱾ ᱟᱫᱚ ᱡᱚᱠᱷᱚᱱ ᱟᱹᱞᱤᱧ ᱦᱚᱸ ᱜᱚᱢᱠᱮ ᱛᱟᱹᱠᱤᱱ ᱦᱚᱸ ᱱᱚᱣᱟ ᱨᱮ, ᱱᱚᱣᱟ ᱦᱚᱨ ᱰᱟᱦᱟᱨ ᱨᱮ ᱟᱹᱠᱤᱱ ᱦᱚᱸ ᱢᱟᱱᱮ ᱟᱭᱰᱤᱭᱟ ᱠᱚ ᱢᱮᱱᱟᱜᱼᱟ, ᱨᱟᱹᱥᱠᱟᱹ ᱦᱚᱸ ᱢᱮᱱᱟᱜᱼᱟ, ᱡᱮᱛᱮᱭᱟᱜ ᱢᱟᱱᱮ ᱜᱚᱲᱚ ᱥᱚᱦᱚᱫ ᱠᱚ ᱡᱮᱛᱮᱭᱟᱜ ᱢᱮᱱᱟᱜᱼᱟ, ᱮᱱᱠᱷᱟᱡ ᱫᱚ ᱵᱟᱝᱟ ᱠᱟᱹᱢᱤᱭᱟᱞᱟᱝ ᱢᱮᱱᱛᱮ ᱚᱱᱠᱟᱞᱤᱧ ᱩᱭᱦᱟᱹᱨ ᱠᱟᱛᱮᱫ ᱞᱤᱧ ᱮᱦᱚᱵ ᱠᱟᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ ᱜᱚᱢᱠᱮ, ᱱᱚᱣᱟ ᱡᱮ ᱮᱦᱚᱵ ᱠᱮᱜᱼᱟ ᱵᱤᱱ ᱱᱚᱣᱟ ᱥᱠᱩᱞ ᱠᱟᱛᱷᱟ, ᱱᱚᱣᱟ ᱤᱫᱤ ᱠᱟᱛᱮᱫ ᱵᱚ ᱜᱟᱯᱟᱞ ᱢᱟᱨᱟᱣ, ᱟᱫᱚ ᱱᱚᱣᱟ ᱥᱠᱩᱞ ᱚᱠᱟ ᱞᱮᱠᱟ, ᱢᱟᱱᱮ ᱛᱤᱥ ᱠᱷᱚᱱ ᱮᱦᱚᱵ ᱦᱩᱭᱱᱟ ᱟᱨ ᱚᱠᱟ ᱚᱠᱟ ᱡᱟᱭᱜᱟ ᱨᱮ ᱮᱦᱚᱵ ᱦᱩᱭᱱᱟ, ᱪᱮᱫ ᱞᱮᱠᱟ ᱯᱚᱨᱤᱥᱛᱷᱤᱛᱤ ᱥᱟᱢᱱᱟ ᱦᱩᱭ ᱞᱮᱱᱟ? ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱯᱳᱭᱞᱳ ᱫᱚ, ᱯᱨᱚᱛᱷᱚᱢ ᱮᱦᱚᱵ ᱫᱚ ᱱᱤᱡᱮᱨᱟᱜ ᱡᱟᱱᱟᱢ ᱟᱹᱛᱩ ᱪᱤᱨᱩᱜᱚᱰᱟ, ᱵᱚᱦᱚᱲᱫᱟ, ᱚᱸᱰᱮ ᱜᱮ ᱮᱦᱚᱵ ᱦᱩᱭᱱᱟ᱾ ᱟᱫᱚ ᱴᱨᱟᱥᱴ ᱟᱱᱰᱟᱨ ᱛᱮ ᱥᱠᱩᱞ ᱦᱚᱸ ᱧᱩᱛᱩᱢ ᱪᱷᱟᱹᱴᱭᱟᱹᱨ ᱮᱱᱟ, ᱢᱮᱱᱠᱷᱟᱱ ᱥᱤᱞᱟᱵᱚᱥ ᱚᱠᱟ ᱵᱚ ᱞᱟᱜᱟᱣᱟ, ᱪᱮᱫ ᱞᱮᱠᱟ ᱦᱩᱭᱩᱜᱼᱟ ᱚᱞ ᱯᱟᱲᱦᱟᱣ, ᱟᱫᱚ ᱚᱱᱟ ᱦᱚᱸ ᱯᱟᱸᱡᱟ ᱯᱟᱸᱡᱟ ᱛᱮ ᱯᱟᱸᱡᱟ ᱧᱟᱢ ᱮᱱᱟ᱾ ᱟᱵᱚ ᱡᱮᱞᱮᱠᱟ ᱡᱮᱱᱟᱨᱮᱞ ᱥᱠᱩᱞ, ᱮᱴᱟᱜ ᱥᱠᱩᱞ ᱠᱚᱨᱮ ᱵᱚ ᱯᱟᱲᱦᱟᱣ ᱟᱠᱟᱱᱟ ᱡᱟᱦᱟᱸ ᱞᱮᱠᱟ, ᱚᱱᱟ ᱟᱭᱰᱤᱭᱟ ᱛᱮᱜᱮ ᱢᱮᱱᱫᱚ ᱯᱷᱟᱥᱴ ᱞᱮᱝᱜᱩᱭᱮᱡᱽ ᱥᱟᱱᱛᱟᱲᱤ ᱦᱩᱭᱩᱜᱼᱟ, ᱢᱤᱰᱤᱭᱟᱢ ᱚᱯᱷ ᱤᱱᱥᱴᱨᱟᱠᱥᱚᱱ ᱥᱟᱱᱛᱟᱲᱤ ᱦᱩᱭᱩᱜᱼᱟ, first language Santal, second language English, third language Hindi, fourth language ᱫᱚ ᱩᱲᱤᱥᱥᱟ ᱨᱮ ᱩᱲᱤᱭᱟ, ᱵᱮᱝᱜᱚᱞ ᱨᱮ ᱵᱟᱝᱜᱟᱞᱤ, ᱡᱷᱟᱲᱠᱷᱚᱸᱰ ᱨᱮᱫᱚ ᱛᱷᱟᱨᱰ ᱚᱯᱥᱚᱱᱟᱞ ᱦᱤᱱᱫᱤ, ᱚᱱᱟ ᱛᱮᱜᱮ ᱠᱚᱵᱷᱚᱨᱚᱜ ᱠᱟᱱᱟ᱾ ᱚᱱᱟ ᱥᱟᱶᱛᱮ ᱥᱟᱭᱮᱱᱥ, ᱢᱮᱛᱷ, ᱥᱳᱥᱤᱭᱟᱞ ᱥᱟᱭᱮᱱᱥ ᱡᱟᱦᱟᱱᱟᱜ, ᱚᱱᱟ ᱠᱚᱦᱚᱸ ᱥᱟᱱᱛᱟᱲ ᱛᱮ ᱚᱞ ᱟᱹᱨᱩ ᱠᱟᱛᱮ, ᱦᱟᱱᱟ ᱥᱴᱟᱱᱰᱟᱨᱰ ᱜᱮ, CBSE standard ᱟᱜ ᱜᱮ, ᱚᱱᱟ ᱵᱚᱦᱤ ᱠᱚ ᱧᱮᱞ ᱵᱟᱲᱟ ᱠᱟᱛᱮ ᱜᱮ ᱟᱵᱚ ᱥᱟᱱᱛᱟᱲ ᱛᱮ ᱚᱞ ᱟᱹᱨᱩ ᱠᱟᱛᱮ ᱜᱤᱫᱽᱨᱟᱹ ᱵᱚ ᱚᱞ ᱦᱚᱪᱚ ᱠᱚᱣᱟ, ᱚᱱᱠᱟ ᱢᱩᱠᱨᱩᱲ ᱮᱱᱟ᱾ ᱚᱱᱠᱟᱛᱮ 2007 ᱨᱮ ᱱᱤᱡᱚᱨ ᱡᱚᱠᱷᱚᱱ ᱵᱟᱲᱟᱭᱚᱜ ᱠᱟᱱ ᱛᱟᱦᱮᱱ ᱜᱮ, ᱚᱱᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱡᱚᱠᱷᱚᱱ ᱯᱳᱭᱞᱳ ᱵᱮᱨᱮᱫᱚᱜ ᱠᱟᱱᱟ, ᱦᱤᱥᱟᱹ ᱥᱤᱠᱤᱲ ᱦᱚᱸ ᱵᱟᱡᱟᱣ ᱫᱟᱲᱮᱭᱟᱜᱼᱟ, ᱚᱱᱟᱨᱮ ᱱᱤᱡᱚᱨ ᱡᱟᱱᱟᱢ ᱟᱹᱛᱩ ᱨᱮᱜᱮ ᱚᱸᱰᱮ ᱜᱮ ᱢᱩᱠᱨᱩᱲ ᱠᱟᱛᱮ ᱱᱚᱣᱟ ᱫᱚ ᱮᱦᱚᱵ ᱮᱱᱟ᱾ ᱯᱷᱟᱥᱴ ᱞᱮᱝᱜᱩᱭᱮᱡᱽ ᱚᱸᱰᱮ ᱚᱱᱠᱟ ᱜᱮ ᱥᱟᱱᱛᱟᱲ ᱦᱩᱭᱮᱱᱟ, second language English. First language Santal ᱫᱚ ᱟᱵᱚ ᱥᱟᱶᱛᱟ ᱨᱮᱱᱟᱜ ᱠᱟᱛᱷᱟ, ᱟᱵᱚ ᱞᱤᱴᱟᱨᱮᱪᱟᱨ ᱨᱮᱭᱟᱜ ᱠᱟᱛᱷᱟ ᱚᱞ ᱮᱱᱟ᱾ ᱥᱮᱠᱮᱱᱰ ᱞᱮᱝᱜᱩᱭᱮᱡᱽ ᱡᱟᱦᱟᱸ ᱤᱝᱞᱤᱥ, ᱚᱱᱟ ᱫᱚ ᱟᱵᱚᱣᱟᱜ ᱫᱚ ᱵᱟᱝᱟ, ᱟᱵᱚ ᱫᱚ ᱵᱟᱝᱟ, CBSE ᱟᱜ ᱡᱟᱦᱟᱸᱭ ᱟᱡ ᱥᱤᱞᱟᱵᱚᱥ ᱮ ᱯᱨᱮᱥᱠᱨᱟᱭᱤᱵ ᱟᱠᱟᱫᱼᱟ, ᱩᱱᱤ ᱜᱮᱵᱚ ᱯᱟᱲᱦᱟᱣ ᱠᱮᱜᱼᱟ᱾ ᱛᱷᱟᱨᱰ ᱞᱮᱝᱜᱩᱭᱮᱡᱽ ᱦᱤᱱᱫᱤ, ᱚᱱᱟ ᱦᱚᱸ ᱟᱡᱟᱜ ᱜᱮ᱾ ᱯᱷᱳᱨᱛᱷ ᱞᱮᱝᱜᱩᱭᱮᱡᱽ ᱩᱲᱤᱭᱟᱹ, ᱩᱲᱤᱥᱥᱟ ᱥᱚᱨᱠᱟᱨ ᱡᱟᱦᱟᱸᱭ ᱪᱷᱟᱹᱴᱭᱟᱹᱨ ᱟᱠᱟᱫᱼᱟ, ᱚᱱᱟᱜᱮ᱾ ᱵᱟᱹᱠᱤ ᱥᱟᱭᱮᱱᱥ, ᱢᱮᱛᱷ, ᱥᱳᱥᱤᱭᱟᱞ ᱥᱟᱭᱮᱱᱥ ᱦᱚᱸ ᱚᱞ ᱟᱹᱨᱩ ᱠᱟᱛᱮ ᱚᱱᱟ ᱠᱚᱜᱮ ᱥᱠᱩᱞ ᱨᱮ ᱯᱟᱲᱦᱟᱣ ᱦᱩᱭᱩᱜᱼᱟ᱾ ᱚᱱᱟ ᱢᱩᱠᱨᱩᱲ ᱮᱱᱟ᱾ ᱚᱱᱟ ᱛᱟᱭᱚᱢ ᱥᱩᱨ ᱟᱹᱛᱩ ᱨᱤᱱ ᱚᱱᱠᱟᱜᱮ ᱱᱚᱣᱟ ᱨᱮᱱᱟᱜ ᱫᱤᱥ ᱟᱨ ᱦᱩᱫᱤᱥ, ᱱᱚᱣᱟ ᱛᱤᱱᱟᱹᱜ ᱜᱟᱱᱚᱜᱼᱟ ᱵᱟᱝ ᱜᱟᱱᱚᱜᱼᱟ, ᱚᱱᱟ ᱡᱚᱠᱷᱚᱱ ᱜᱟᱨᱰᱤᱭᱟᱱ ᱠᱚᱴᱷᱮᱱ ᱡᱮᱱᱟᱨᱮᱞ ᱢᱤᱴᱤᱝ ᱨᱮ ᱪᱷᱟᱹᱴᱭᱟᱹᱨ ᱮᱱ ᱠᱷᱟᱱ ᱩᱱᱠᱩ ᱜᱤᱫᱽᱨᱟᱹ ᱮᱢᱚᱜ ᱠᱚ ᱨᱟᱹᱥᱠᱟᱹᱭᱮᱱᱟ᱾ ᱯᱷᱟᱥᱴ ᱮᱱᱴᱨᱤ ᱞᱮᱵᱮᱞ ᱫᱚ ᱦᱩᱭᱩᱜ ᱠᱟᱱᱟ, ᱜᱤᱫᱽᱨᱟᱹ ᱠᱚᱲᱟ ᱦᱩᱭ ᱫᱟᱲᱮᱭᱟᱜᱼᱟᱭ, ᱠᱩᱲᱤ ᱜᱤᱫᱽᱨᱟᱹ ᱦᱩᱭ ᱫᱟᱲᱮᱭᱟᱜᱼᱟᱭ, ᱮᱡᱽ ᱛᱟᱭ ᱫᱚ, ᱵᱚᱭᱚᱥ ᱛᱟᱭ ᱫᱚ 6+ ᱦᱩᱭᱩᱜ ᱢᱟ, ᱡᱮᱞᱮᱠᱟ ᱥᱚᱨᱠᱟᱨᱟᱜ ᱮᱱᱴᱨᱤ ᱞᱮᱵᱮᱞ ᱱᱚᱨᱢ ᱢᱮᱱᱟᱜᱼᱟ, ᱮᱡᱽ ᱵᱟᱨ ᱢᱮᱱᱟᱜᱼᱟ, ᱚᱱᱠᱟᱜᱮ 6+ ᱮᱡᱽ ᱨᱮᱱ ᱜᱤᱫᱽᱨᱟᱹ ᱞᱮ ᱤᱫᱤ ᱠᱮᱫ ᱠᱚᱣᱟ᱾ ᱯᱨᱚᱛᱷᱚᱢ ᱡᱚᱠᱷᱚᱱ 2007 ᱨᱮ ᱠᱞᱟᱥ 1 ᱞᱮ ᱠᱷᱩᱞᱟᱹᱣ ᱠᱮᱜᱼᱟ, ᱩᱱ ᱡᱚᱦᱚᱜ 18ᱴᱤ ᱜᱤᱫᱽᱨᱟᱹ ᱞᱮ ᱧᱟᱢ ᱠᱮᱫ ᱠᱚᱣᱟ, ᱠᱚᱲᱟ ᱠᱩᱲᱤ ᱢᱮᱥᱟ ᱠᱟᱛᱮ 18ᱴᱤ ᱜᱤᱫᱽᱨᱟᱹ᱾ ᱟᱫᱚ ᱩᱱᱠᱩ ᱧᱮᱞ ᱠᱟᱛᱮ ᱡᱚᱠᱷᱚᱱ ᱥᱟᱱᱛᱟᱲ ᱫᱚ ᱥᱚᱨᱠᱟᱨᱮ, ᱥᱟᱱᱛᱟᱲ ᱞᱮᱝᱜᱩᱭᱮᱡᱽ ᱥᱚᱨᱠᱟᱨᱮ ᱟᱸᱜᱚᱪ ᱢᱟ ᱢᱮᱱᱛᱮ ᱚᱱᱟ ᱦᱟᱭᱟ ᱡᱚᱛᱚ ᱦᱚᱲᱟᱜ ᱜᱮ ᱛᱟᱦᱮᱸ ᱠᱟᱱᱟ᱾ ᱡᱚᱠᱷᱚᱱ ᱟᱸᱜᱚᱪ ᱦᱚᱸ ᱟᱸᱜᱚᱪ ᱮᱱᱟ ᱟᱨ ᱟᱥᱲᱟ ᱦᱚᱸ ᱧᱟᱢ ᱮᱱᱟ, ᱮᱱᱠᱷᱟᱱ ᱟᱨᱦᱚᱸ ᱚᱱᱠᱟᱜᱮ ᱟᱭᱢᱟ ᱦᱚᱲ ᱠᱚ ᱨᱟᱹᱥᱠᱟᱹᱭᱮᱱ ᱠᱷᱟᱱ ᱟᱨᱦᱚᱸ ᱚᱱᱠᱟᱜᱮ ᱛᱩᱞᱤ ᱛᱩᱞᱤ ᱠᱚ ᱮᱰᱢᱤᱥᱚᱱ ᱤᱫᱤ ᱠᱮᱫ ᱠᱚᱣᱟ᱾ ᱠᱞᱟᱥ 1, ᱠᱞᱟᱥ 2, ᱠᱞᱟᱥ 3, ᱠᱞᱟᱥ 4 ᱚᱱᱠᱟ ᱪᱟᱹᱞᱩᱭᱮᱱᱟ᱾ BRCC ᱯᱟᱱᱛᱮ ᱯᱟᱱᱛᱮ ᱛᱮ ᱡᱚᱠᱷᱚᱱᱮ ᱧᱟᱢ ᱠᱮᱫ ᱞᱮᱭᱟ ᱡᱮ ᱱᱚᱣᱟ ᱥᱠᱩᱞ ᱞᱮᱠᱟᱜᱮ ᱧᱮᱞᱚᱜ ᱠᱟᱱᱟ, ᱱᱚᱰᱮ ᱜᱤᱫᱽᱨᱟᱹ ᱦᱚᱸ ᱢᱮᱱᱟᱜ ᱠᱚᱣᱟ, ᱚᱞᱚᱜ ᱠᱟᱱᱟ ᱠᱚ, ᱯᱟᱲᱦᱟᱜ ᱠᱟᱱᱟ ᱠᱚ, ᱢᱟᱪᱮᱫ ᱦᱚᱸ ᱢᱮᱱᱟᱜ ᱠᱚᱣᱟ, ᱠᱷᱟᱱ ᱩᱱᱤ ᱯᱷᱚᱨᱢᱮ ᱵᱟᱹᱜᱤ ᱦᱚᱴᱚᱣᱟᱫ ᱞᱮᱭᱟ᱾ ᱟᱫᱚ ᱚᱱᱟ ᱯᱷᱚᱨᱢ ᱯᱷᱤᱞᱟᱯ ᱠᱟᱛᱮ ᱡᱚᱠᱷᱚᱱ ᱟᱨᱦᱚᱸ ᱞᱮ ᱮᱢ ᱨᱩᱣᱟᱹᱲ ᱟᱫᱮᱭᱟ, ᱮᱱᱠᱷᱟᱱ ᱮᱰᱩᱠᱮᱥᱚᱱ ᱨᱮᱱᱟᱝ ᱡᱟᱦᱟᱸ ᱱᱚᱨᱢ ᱢᱮᱱᱟᱜᱼᱟ, ᱚᱸᱰᱮ ᱥᱴᱩᱰᱮᱱᱴ ᱜᱤᱫᱽᱨᱟᱹ ᱠᱚ ᱮᱰᱢᱤᱥᱚᱱ ᱟᱠᱟᱱᱟ, ᱚᱸᱰᱮ ᱢᱟᱪᱮᱫ ᱢᱮᱱᱟᱜ ᱠᱚᱣᱟ, ᱮᱰᱢᱤᱥᱚᱱ ᱨᱮᱡᱤᱥᱴᱟᱨ ᱢᱮᱱᱟᱜᱼᱟ, ᱮᱴᱮᱱᱰᱮᱱᱥ ᱨᱮᱡᱤᱥᱴᱟᱨ ᱢᱮᱱᱟᱜᱼᱟ, ᱰᱨᱤᱝᱠᱤᱝ ᱣᱟᱴᱟᱨ ᱠᱚ ᱢᱮᱱᱟᱜᱼᱟ, ᱠᱷᱟᱱ ᱩᱱᱤ ᱯᱷᱚᱨᱢᱟᱞ ᱨᱮᱠᱚᱜᱽᱱᱟᱭᱤᱡᱽ ᱮ ᱮᱢᱟᱫ ᱞᱮᱭᱟ, ᱯᱷᱚᱨᱢᱟᱞ ᱨᱮᱡᱤᱥᱴᱨᱮᱥᱚᱱ ᱱᱚᱢᱵᱚᱨ ᱮ ᱮᱢᱟᱫ ᱞᱮᱭᱟ᱾ ᱚᱱᱟ ᱯᱷᱚᱨᱢᱟᱞ ᱨᱮᱡᱤᱥᱴᱨᱮᱥᱚᱱ ᱱᱚᱢᱵᱚᱨ ᱟᱫᱷᱟᱨ ᱛᱮ ᱥᱟᱞᱮ ᱠᱮ ᱥᱟᱞᱮ ᱟᱨᱦᱚᱸ ᱤᱭᱩᱰᱟᱭᱤᱥ ᱮ ᱚᱱᱟᱨᱮ ᱨᱤᱯᱳᱨᱴ ᱮ ᱤᱫᱤ ᱠᱮᱜᱼᱟ ᱡᱮ ᱚᱱᱟ ᱟᱥᱲᱟ ᱟᱨᱦᱚᱸ ᱛᱚᱨᱟᱣ ᱤᱫᱤᱜ ᱠᱟᱱᱟ ᱪᱮ ᱨᱟᱹᱯᱩᱫ ᱤᱫᱤᱜ ᱠᱟᱱᱟ᱾ ᱚᱱᱟ ᱟᱡ ᱤᱭᱩᱰᱟᱭᱤᱥ ᱛᱮ ᱧᱮᱞ ᱠᱮᱜᱼᱟᱭ᱾ ᱧᱮᱞ ᱠᱮᱫ ᱯᱚᱨ ᱡᱚᱠᱷᱚᱱ 4 ᱥᱮᱨᱢᱟ, 5 ᱥᱮᱨᱢᱟ ᱦᱩᱭᱱᱟ, 6 ᱥᱮᱨᱢᱟ ᱦᱩᱭᱱᱟ ᱠᱷᱟᱱ ᱟᱨᱚ NOC ᱞᱟᱹᱜᱤᱫ ᱢᱮᱱ ᱠᱮᱜᱼᱟᱭ, NOCᱧ ᱮᱢᱟ ᱯᱮᱭᱟ᱾ ᱚᱱᱟᱨᱮ ᱟᱨᱦᱚᱸ ᱯᱷᱚᱨᱢ ᱮ ᱮᱢ ᱠᱮᱜᱼᱟ᱾ ᱚᱱᱟ ᱯᱷᱚᱨᱢ ᱨᱮ 35ᱴᱤ ᱟᱭᱴᱮᱢ ᱛᱟᱭ ᱰᱷᱟᱝ ᱚᱸᱰᱮ ᱛᱟᱦᱮᱸ ᱠᱟᱱᱟ᱾ ᱟᱫᱚ ᱚᱱᱟ 35ᱴᱤ ᱰᱷᱟᱝ ᱢᱩᱫᱽᱨᱮ ᱡᱚᱛᱚ ᱡᱚᱠᱷᱚᱱ ᱯᱷᱩᱞᱯᱷᱤᱞ ᱮᱱᱟ, ᱢᱮᱱᱫᱚ ᱴᱤᱪᱚᱨ ᱠᱞᱟᱥ ᱦᱤᱥᱟᱹᱵ ᱠᱚ ᱵᱟᱦᱟᱞᱚᱜᱼᱟ, ᱮᱞᱤᱢᱮᱱᱴᱨᱤ ᱦᱟᱹᱵᱤᱡ NOC ᱮᱢᱚᱜ ᱮ ᱢᱮᱱ ᱠᱮᱱ ᱠᱷᱟᱱ ᱮᱞᱤᱢᱮᱱᱴᱨᱤ ᱫᱚ ᱢᱤᱱᱤᱢᱟᱢ ᱟᱴ ᱡᱚᱱ ᱴᱤᱪᱚᱨ ᱢᱟᱪᱮᱫ ᱛᱟᱦᱮᱸ ᱫᱚᱨᱠᱟᱨ᱾ ᱜᱤᱫᱽᱨᱟᱹ ᱚᱱᱟ ᱦᱤᱥᱟᱹᱵ ᱠᱞᱟᱥ ᱣᱟᱭᱤᱡᱽ ᱛᱟᱦᱮᱸ ᱫᱚᱨᱠᱟᱨ᱾ ᱟᱨ ᱥᱟᱯᱷᱤᱥᱤᱭᱮᱱᱴ ᱨᱩᱢ ᱦᱚᱸ ᱛᱟᱦᱮᱸ ᱫᱚᱨᱠᱟᱨ, ᱞᱟᱭᱵᱨᱮᱨᱤ ᱦᱚᱸ ᱛᱟᱦᱮᱸ ᱫᱚᱨᱠᱟᱨ, ᱥᱯᱳᱨᱴᱥ ᱢᱮᱴᱮᱨᱤᱭᱟᱞ ᱠᱚ ᱛᱟᱦᱮᱸ ᱫᱚᱨᱠᱟᱨ, ᱵᱟᱣᱩᱱᱰᱟᱨᱤ ᱣᱟᱞ ᱠᱚ, ᱰᱨᱤᱝᱠᱤᱝ ᱣᱟᱴᱟᱨ ᱠᱚ, ᱥᱟᱱᱤᱴᱟᱭᱡᱮᱥᱚᱱ ᱠᱚ, ᱚᱱᱟ ᱠᱚ ᱡᱚᱠᱷᱚᱱ ᱯᱷᱩᱞᱯᱷᱤᱞ ᱤᱫᱤᱭᱮᱱᱟ, ᱮᱱᱠᱷᱟᱱ NOC ᱮᱢ ᱠᱮᱫ ᱜᱮᱭᱟᱭ᱾ ᱟᱫᱚ ᱮᱞᱤᱢᱮᱱᱴᱨᱤ ᱦᱟᱹᱵᱤᱡ ᱢᱟ NOC ᱮᱢ ᱠᱮᱫ ᱜᱮᱭᱟᱭ᱾ ᱮᱠᱟᱞ ᱡᱟᱦᱟᱸ ᱯᱳᱭᱞᱳ ᱡᱷᱤᱡ ᱞᱮᱱᱟ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱪᱤᱨᱩᱜᱚᱲᱟ ᱵᱚᱦᱚᱲᱫᱟ, ᱚᱱᱟ ᱥᱩᱢᱩᱝ ᱫᱚ ᱵᱟᱝᱟ, ᱚᱱᱠᱟᱜᱮ ᱟᱨᱦᱚᱸ ᱩᱲᱤᱥᱥᱟ ᱨᱮ ᱛᱩᱨᱩᱭ ᱜᱚᱴᱟᱝ ᱴᱷᱟᱶ ᱨᱮ ᱟᱥᱲᱟ ᱡᱷᱤᱡ ᱟᱠᱟᱱᱟ᱾ ᱡᱳᱥᱤᱯᱯᱩᱨ ᱨᱮ ᱢᱤᱫᱴᱟᱝ, ᱵᱚᱞᱨᱟᱢᱯᱩᱨ ᱨᱮ ᱢᱤᱫᱴᱟᱝ, ᱪᱤᱛᱨᱚᱰᱟ ᱨᱮ ᱢᱤᱫᱴᱟᱝ, ᱫᱤᱜᱷᱤ, ᱯᱟᱠᱴᱤᱭᱟ ᱫᱤᱜᱷᱤ ᱨᱮ ᱢᱤᱫᱴᱟᱝ, ᱟᱨ ᱠᱩᱞᱤᱭᱟᱹᱲᱟ ᱵᱞᱚᱠ ᱡᱷᱤᱞᱤᱫᱟᱢ ᱨᱮ᱾ ᱡᱚᱛᱚ ᱜᱮ ᱚᱱᱠᱟ ᱵᱟᱹᱭ ᱵᱟᱹᱭ ᱛᱮ ᱡᱚᱠᱷᱚᱱ ᱥᱠᱩᱞ ᱨᱮᱭᱟᱜ ᱨᱤᱠᱣᱟᱨᱢᱮᱱᱴ ᱯᱷᱩᱞᱯᱷᱤᱞ ᱤᱫᱤ ᱠᱮᱫ ᱠᱷᱟᱱ ᱥᱚᱨᱠᱟᱨ ᱵᱚᱲᱦᱮᱭᱮᱱᱟᱭ NOC ᱮᱢᱚᱜ᱾ ᱮᱢ ᱞᱟᱹᱜᱤᱫ᱾ ᱟᱫᱚ ᱮᱞᱤᱢᱮᱱᱴᱨᱤ ᱦᱟᱹᱵᱤᱡ ᱢᱟ NOC ᱮᱢ ᱠᱮᱫ ᱜᱮᱭᱟᱭ᱾ ᱛᱚ ᱚᱞᱚᱜ ᱯᱟᱲᱦᱟᱣ ᱢᱟ ᱮᱞᱤᱢᱮᱱᱴᱨᱤ ᱦᱟᱹᱵᱤᱡ ᱥᱩᱢᱩᱝ ᱨᱮᱢᱟ ᱵᱟᱝ ᱠᱮᱪᱮᱫᱚᱜᱼᱟ, ᱵᱟᱝ ᱪᱟᱵᱟᱜ ᱠᱟᱱᱟ᱾ ᱟᱨᱦᱚᱸ ᱡᱚᱠᱷᱚᱱ ᱥᱮᱠᱮᱱᱰᱟᱨᱤ ᱦᱟᱹᱵᱤᱡ ᱚᱞᱚᱜ ᱥᱟᱱᱟ ᱠᱮᱫ ᱞᱮᱭᱟ, ᱥᱮᱠᱮᱱᱰᱟᱨᱤ ᱦᱟᱹᱵᱤᱡ ᱚᱞᱚᱜ ᱥᱟᱱᱟ ᱠᱮᱫ ᱞᱮᱠᱷᱟᱱ ᱚᱸᱰᱮ ᱱᱤᱡᱚᱨ ᱥᱠᱩᱞ ᱧᱩᱛᱩᱢ ᱨᱮ ᱡᱟᱭᱜᱟ ᱦᱩᱭᱩᱜ ᱞᱚᱲᱟᱭᱮᱱᱟ᱾ ᱮᱱᱠᱷᱟᱱ ᱡᱚᱠᱷᱚᱱ ᱛᱩᱨᱩᱭ ᱜᱚᱴᱟᱝ ᱡᱟᱠᱮ ᱥᱠᱩᱞ ᱜᱚᱵᱷᱢᱮᱱᱴᱟᱜ ᱮᱱᱠᱨᱳᱪᱢᱮᱱᱴ ᱡᱟᱭᱜᱟ ᱨᱮ ᱢᱮᱱᱟᱜ ᱞᱮᱭᱟ, ᱮᱱᱠᱷᱟᱱ ᱥᱚᱨᱠᱟᱨᱮ ᱢᱮᱱᱮᱫᱼᱟ, ᱵᱟᱝᱟ, ᱟᱯᱮ ᱥᱠᱩᱞ ᱫᱚ ᱱᱤᱡᱚᱨᱟᱜ ᱥᱠᱩᱞ ᱧᱩᱛᱩᱢ ᱨᱮ ᱦᱩᱭ ᱠᱚᱜ ᱫᱚᱨᱠᱟᱨ᱾ ᱮᱱᱠᱷᱟᱱ ᱤᱧ ᱱᱚᱰᱮ ᱮᱠᱟᱰᱮᱢᱤᱧ ᱡᱷᱤᱡᱟ, ᱟᱯᱮ ᱥᱟᱱᱛᱟᱲ ᱵᱟᱠᱷᱨᱟ ᱤᱧ ᱵᱳᱨᱰ ᱚᱯᱷᱤᱥ ᱨᱮ ᱮᱠᱟᱰᱮᱢᱤᱧ ᱡᱷᱤᱡᱟ᱾ ᱟᱫᱚ ᱡᱚᱠᱷᱚᱱ ᱚᱱᱟ ᱞᱮᱱᱰ ᱜᱮ ᱯᱨᱚᱵᱞᱮᱢ ᱦᱩᱭ ᱟᱠᱟᱱᱟ, ᱮᱱᱠᱷᱟᱱ ᱜᱤᱫᱽᱨᱟᱹ ᱱᱟᱛᱮ 8 ᱮᱞᱤᱢᱮᱱᱴᱨᱤ ᱠᱷᱚᱱ ᱥᱮᱠᱮᱱᱰᱟᱨᱤ ᱠᱚ ᱵᱚᱞᱚᱱ ᱠᱟᱱᱟ, ᱮᱱᱠᱷᱟᱱ ᱩᱱᱠᱩ ᱟᱞᱚ ᱠᱚ ᱦᱟᱨᱠᱮᱛᱚᱜ ᱢᱟ, ᱟᱞᱚ ᱠᱚ ᱦᱟᱞᱮ ᱰᱟᱞᱮᱜ ᱢᱟ, ᱚᱱᱟ ᱠᱷᱟᱹᱛᱤᱨ ᱤᱱᱟᱹ ᱚᱠᱛᱚ ᱨᱮ ᱵᱮᱝᱜᱚᱞ ᱥᱚᱨᱠᱟᱨ ᱱᱚᱣᱟ ᱥᱟᱱᱛᱟᱲ ᱫᱚ ᱥᱮᱠᱮᱱᱰ ᱞᱮᱝᱜᱩᱭᱮᱡᱽ ᱟᱠᱟᱫᱼᱟᱭ᱾ ᱮᱱᱠᱷᱟᱱ ᱚᱸᱰᱮ ᱜᱤᱫᱽᱨᱟᱹ ᱠᱚ ᱨᱮᱡᱤᱥᱴᱨᱮᱥᱚᱱ ᱠᱮᱫ ᱛᱮ ᱱᱤᱭᱟᱹ ᱪᱟᱞᱟᱣᱮᱱ ᱥᱮᱨᱢᱟ ᱜᱮ ᱟᱨᱮ ᱜᱚᱴᱟᱝ ᱜᱤᱫᱽᱨᱟᱹ ᱱᱚᱰᱮ ᱠᱷᱚᱱ ᱠᱚ ᱮᱢ ᱞᱮᱜᱼᱟ, ᱟᱨᱮ ᱜᱚᱴᱟᱝ ᱡᱟᱜᱮ ᱠᱚ ᱯᱟᱥ ᱟᱠᱟᱜᱼᱟ᱾ ᱤᱱᱟᱹ ᱢᱩᱫᱽᱨᱮ ᱩᱲᱤᱥᱥᱟ ᱥᱚᱨᱠᱟᱨ ᱪᱮᱫ ᱞᱟᱹᱜᱤᱫ ᱱᱚᱣᱟ ᱫᱟᱣ ᱵᱟᱭ ᱮᱢᱚᱜ ᱠᱟᱱᱟ? ᱥᱮ ᱮᱞᱤᱢᱮᱱᱴᱨᱤ ᱮᱰᱩᱠᱮᱥᱚᱱ ᱢᱟ ᱫᱟᱣ ᱮ ᱮᱢ ᱠᱮᱜᱼᱟ, ᱥᱮᱠᱮᱱᱰᱟᱨᱤ ᱚᱞᱚᱜ ᱞᱟᱹᱜᱤᱫ ᱪᱮᱠᱟ ᱫᱟᱣ ᱵᱟᱭ ᱮᱢᱮᱜᱼᱟ? ᱵᱟᱭ ᱮᱢᱚᱜ ᱠᱟᱱᱟ᱾ ᱟᱫᱚ ᱚᱸᱰᱮ ᱠᱷᱚᱡᱽ ᱯᱟᱸᱡᱽ ᱛᱮ ᱧᱮᱞ ᱮᱱᱟ ᱡᱮ ᱮᱞᱤᱢᱮᱱᱴᱨᱤ ᱮᱰᱩᱠᱮᱥᱚᱱ ᱦᱚᱸ ᱩᱲᱤᱥᱥᱟ ᱥᱚᱨᱠᱟᱨ ᱫᱚ RCFC rule ᱛᱮ, Right of Children to Free Right of children to free and compulsory education, ᱚᱱᱟ ᱨᱩᱞ ᱫᱚ ᱮᱢ ᱟᱠᱟᱫᱼᱟᱭ᱾ ᱢᱮᱱᱫᱚ ᱮᱭᱤᱴ ᱥᱤᱰᱩᱞ, ᱡᱟᱦᱟᱸ ᱫᱤᱞᱞᱤ ᱥᱚᱨᱠᱟᱨ ᱮᱭᱤᱴ ᱥᱤᱰᱩᱞ ᱞᱟᱝᱜᱩᱭᱮᱡᱽ ᱟᱠᱟᱫᱼᱟ, ᱚᱱᱟ ᱟᱫᱷᱟᱨ ᱛᱮᱫᱚ ᱵᱟᱭ ᱮᱢ ᱟᱠᱟᱫᱼᱟ᱾ ᱮᱱᱠᱷᱟᱱ ᱟᱨᱦᱚᱸ ᱱᱚᱣᱟ ᱨᱮᱱᱟᱝ ᱯᱨᱮᱥᱚᱨ ᱮᱢ ᱮᱱᱟ ᱥᱤᱧᱚᱛ ᱥᱚᱨᱠᱟᱨ, ᱢᱮᱱᱫᱚ ᱵᱷᱟᱨᱚᱛ ᱥᱚᱨᱠᱟᱨ ᱴᱷᱮᱱ, HRD department ᱴᱷᱮᱱ, ᱡᱮ ᱩᱲᱤᱥᱥᱟ ᱨᱮ ᱨᱟᱭᱤᱴ ᱚᱯᱷ ᱮᱡᱩᱠᱮᱥᱚᱱ ᱡᱟᱦᱟᱸ 2009 ᱨᱮ ᱟᱢ ᱵᱷᱟᱨᱚᱛ ᱥᱚᱨᱠᱟᱨᱮᱢ ᱞᱟᱹᱜᱩ ᱠᱮᱜᱼᱟ, ᱚᱱᱟ ᱟᱫᱷᱟᱨ ᱛᱮᱜᱮ ᱮᱞᱤᱢᱮᱱᱴᱟᱨᱤ ᱮᱡᱩᱠᱮᱥᱚᱱ NOC ᱫᱚ ᱮᱢᱟᱞᱮ ᱠᱟᱱᱟ᱾ ᱤᱠᱷᱟᱹᱱ ᱟᱢ 2003 ᱨᱮ ᱡᱚᱠᱷᱚᱱ ᱥᱤᱰᱩᱞ ᱞᱮᱝᱜᱩᱭᱮᱡᱽ ᱮᱢ ᱰᱤᱠᱞᱮᱭᱟᱨ ᱟᱠᱟᱫᱼᱟ, ᱚᱱᱟ ᱟᱫᱷᱟᱨ ᱛᱮ ᱦᱩᱱᱟᱹᱝᱚᱜ ᱯᱷᱟᱥᱴ ᱞᱮᱝᱜᱩᱭᱮᱡᱽ ᱚᱞᱚᱜ ᱨᱮᱭᱟᱜ ᱫᱚ ᱟᱞᱮ ᱫᱟᱣ ᱞᱮ ᱧᱟᱢ ᱢᱟ᱾ ᱚᱱᱟ ᱪᱮᱫ ᱞᱟᱹᱜᱤᱫ ᱠᱞᱟᱥ 8 ᱛᱟᱭᱚᱢ ᱫᱚ ᱠᱮᱪᱮᱫᱚᱜ ᱠᱟᱱᱟ, ᱥᱮᱠᱮᱱᱰᱟᱨᱤ ᱮᱡᱩᱠᱮᱥᱚᱱ 9, 10 ᱵᱟᱞᱮ ᱧᱟᱢ ᱫᱟᱲᱮᱭᱟᱜ ᱠᱟᱱᱟ, ᱚᱱᱟ ᱟᱢ ᱧᱮᱞ ᱢᱮ᱾ ᱟᱫᱚ ᱡᱚᱠᱷᱚᱱ ᱚᱱᱟ ᱵᱷᱟᱨᱚᱛ ᱥᱚᱨᱠᱟᱨ ᱦᱚᱸᱞᱮ ᱯᱨᱮᱥᱚᱨ ᱠᱮᱫᱮᱭᱟ, ᱵᱟᱝ ᱫᱚ ᱵᱷᱤᱛᱨᱤ ᱵᱷᱤᱛᱨᱤ ᱛᱮ ᱩᱲᱤᱥᱥᱟ ᱥᱚᱨᱠᱟᱨ ᱦᱚᱸᱭ ᱢᱮᱱ ᱟᱠᱟᱣᱟᱫᱮ, ᱟᱫᱚ ᱱᱮᱥ ᱠᱷᱚᱡ ᱫᱚ ᱠᱞᱟᱥ 9 ᱮᱰᱢᱤᱥᱚᱱ ᱦᱚᱸ ᱩᱲᱤᱥᱥᱟ ᱥᱚᱨᱠᱟᱨ ᱦᱚᱨᱮ ᱟᱲᱟᱜ ᱟᱠᱟᱫᱼᱟ᱾ ᱟᱪᱪᱷᱟ ᱜᱚᱢᱠᱮ, ᱱᱚᱣᱟ ᱡᱚ ᱥᱠᱩᱞ ᱢᱟ ᱡᱮᱛᱮ ᱠᱟᱛᱷᱟ ᱵᱤᱱ ᱞᱟᱹᱭ ᱠᱮᱜᱼᱟ᱾ ᱟᱪᱪᱷᱟ, ᱥᱠᱩᱞ ᱨᱮᱱᱟᱜ ᱱᱤᱛᱚᱜ ᱢᱟ ᱠᱳᱨᱳᱱᱟ ᱤᱫᱤ ᱠᱟᱛᱮᱫ ᱵᱚᱱᱫᱽ ᱢᱮᱱᱟᱜᱼᱟ, ᱟᱨ ᱱᱤᱭᱟᱹ ᱫᱷᱟᱣ ᱜᱮ ᱤᱨᱟᱹᱞ ᱜᱚᱴᱟᱝ ᱜᱤᱫᱽᱨᱟᱹ ᱠᱚ, ᱟᱨᱮ ᱜᱚᱴᱟᱝ᱾ ᱟᱨᱮ ᱜᱚᱴᱟᱝ ᱜᱤᱫᱽᱨᱟᱹ ᱠᱚ ᱯᱟᱥ ᱠᱮᱜᱼᱟ᱾ ᱟᱪᱪᱷᱟ, ᱱᱚᱣᱟ ᱠᱳᱨᱳᱱᱟ ᱤᱫᱤ ᱠᱟᱛᱮ ᱩᱱᱠᱩ ᱡᱟᱦᱟᱸᱭ ᱜᱤᱫᱽᱨᱟᱹ ᱠᱚᱠᱚ ᱦᱤᱡᱩᱜ ᱠᱟᱱ ᱛᱟᱦᱮᱸᱫ, ᱩᱱᱠᱩ ᱞᱟᱹᱜᱤᱫ ᱚᱱᱞᱟᱭᱤᱱ ᱠᱞᱟᱥ ᱪᱮ ᱟᱨ ᱪᱮᱫ ᱞᱮᱠᱟ ᱚᱱᱠᱟ? ᱥᱚᱨᱠᱟᱨ ᱢᱟ ᱠᱳᱨᱳᱱᱟ ᱤᱫᱤ ᱠᱟᱛᱮ ᱡᱚᱠᱷᱚᱱ ᱚᱲᱟᱜ ᱠᱷᱚᱱ ᱜᱮ ᱚᱞᱚᱜ ᱯᱟᱲᱦᱟᱣ ᱞᱟᱹᱜᱤᱫ ᱚᱱᱞᱟᱭᱤᱱ ᱯᱟᱲᱦᱟᱣᱮ ᱢᱮᱱ ᱠᱮᱜᱼᱟ, ᱠᱷᱟᱱ ᱟᱵᱚ ᱢᱟ ᱡᱟᱦᱟᱸ ᱠᱚ ᱟᱹᱛᱩ ᱥᱮᱭ ᱴᱚᱞᱟ ᱨᱮ ᱛᱟᱦᱮᱸ ᱜᱤᱰᱤᱭᱟᱠᱟᱱ ᱜᱤᱫᱽᱨᱟᱹ ᱚᱞᱚᱜ ᱞᱟᱹᱜᱤᱫ ᱫᱟᱣ ᱵᱟᱠᱚ ᱧᱟᱢ ᱴᱷᱤᱠᱮᱜᱼᱟ, ᱥᱯᱮᱥᱟᱞᱤ ᱩᱱᱠᱩ ᱞᱟᱹᱜᱤᱫ ᱜᱮ ᱱᱚᱣᱟ ᱟᱥᱲᱟ ᱫᱚ ᱵᱮᱨᱮᱫ ᱟᱠᱟᱱᱟ᱾ ᱢᱮᱱᱫᱚ ᱵᱟᱡᱟᱨ ᱠᱷᱚᱱ ᱟᱹᱰᱤ ᱥᱟᱺᱜᱤᱧ ᱡᱟᱦᱟᱸ ᱨᱮ ᱱᱮᱴᱣᱟᱨᱠ ᱦᱚᱸ ᱵᱟᱭ ᱥᱟᱵᱟ, ᱚᱱᱠᱟᱱ ᱞᱮᱠᱟᱱ ᱡᱟᱭᱜᱟ ᱨᱤᱱ ᱢᱮᱠᱥᱤᱢᱟᱢ ᱜᱤᱫᱽᱨᱟᱹ ᱢᱮᱱᱟᱜ ᱠᱚᱣᱟ᱾ ᱮᱱᱠᱷᱟᱱ ᱟᱞᱮ ᱚᱱᱞᱟᱭᱤᱱ ᱛᱮ ᱯᱟᱲᱦᱟᱣ ᱦᱚᱸ ᱟᱹᱰᱤ ᱜᱟᱱ ᱞᱮ ᱢᱩᱥᱠᱤᱞ ᱮᱱᱟ᱾ ᱢᱮᱱᱫᱚ ᱚᱸᱰᱮ ᱱᱮᱴᱣᱟᱨᱠ ᱜᱮ ᱵᱟᱭ ᱥᱟᱵᱟ, ᱚᱠᱟᱨᱮ ᱤᱞᱮᱠᱴᱨᱤᱠ ᱜᱮ ᱵᱟᱹᱱᱩᱜ ᱟᱱᱟ᱾ ᱮᱱᱠᱷᱟᱱ ᱟᱹᱰᱤᱜᱟᱱ ᱦᱟᱛᱮ ᱡᱩᱫᱤ ᱟᱨᱦᱚᱸ ᱥᱚᱨᱠᱟᱨᱟᱜ ᱠᱟᱛᱷᱟ ᱵᱟᱞᱮ ᱵᱟᱛᱟᱣᱟ ᱟᱨ ᱞᱮ ᱜᱤᱫᱽᱨᱟᱹ ᱞᱮ ᱟᱹᱜᱩ ᱠᱚᱜᱮᱭᱟ, ᱚᱞ ᱯᱟᱲᱦᱟᱣ ᱦᱚᱪᱚ ᱠᱚ ᱜᱮᱭᱟᱞᱮ, ᱠᱷᱟᱱ NOC ᱮᱢ ᱟᱠᱟᱫ ᱠᱷᱟᱱᱮ ᱢᱮᱱᱮ ᱤᱧᱟᱹᱜ ᱨᱩᱞ ᱱᱤᱭᱚᱢ ᱫᱚ ᱢᱟᱱᱟᱣ ᱛᱮᱜᱮ ᱦᱩᱭ ᱟᱯᱮᱭᱟ, ᱵᱟᱝᱠᱷᱟᱱ NOCᱧ ᱠᱟᱹᱴᱤ ᱜᱤᱰᱤᱭᱟ᱾ ᱮᱱᱠᱷᱟᱱ ᱚᱱᱠᱟᱛᱮ ᱟᱫᱚ ᱱᱚᱣᱟ ᱠᱳᱨᱳᱱᱟ ᱯᱤᱨᱤᱭᱳᱰ ᱨᱮ ᱮᱡᱩᱠᱮᱥᱚᱱ ᱫᱚ ᱜᱟᱨᱰᱤᱭᱟᱱᱟᱜ ᱤᱱᱴᱟᱨᱮᱥᱴ ᱤᱫᱤ ᱠᱟᱛᱮ ᱮᱡᱩᱠᱮᱥᱚᱱ ᱠᱤᱪᱷᱩᱠ ᱫᱚᱠᱚ ᱧᱟᱢᱮᱫ ᱜᱮᱭᱟ᱾ ᱡᱚᱠᱷᱚᱱ ᱟᱹᱞᱤᱧ ᱴᱷᱮᱱ ᱵᱩᱦᱤ ᱞᱟᱹᱜᱤᱫ ᱰᱤᱢᱟᱱᱰ ᱦᱤᱡᱩᱜ ᱠᱟᱱᱟ, ᱮᱱᱠᱷᱟᱱ ᱵᱟᱲᱟᱭᱚᱜ ᱠᱟᱱᱟ ᱵᱟᱝᱟ ᱱᱚᱣᱟ ᱚᱞᱚᱜ ᱨᱮ ᱦᱚᱲᱟᱜ ᱜᱤᱫᱽᱨᱟᱹ ᱠᱚᱣᱟᱜ ᱦᱚᱸ ᱟᱨ ᱜᱟᱨᱰᱤᱭᱟᱱ ᱠᱚᱣᱟᱜ ᱦᱚᱸ ᱨᱟᱹᱥᱠᱟᱹ ᱫᱚ ᱢᱮᱱᱟᱜᱼᱟ᱾ ᱟᱪᱪᱷᱟ, ᱡᱚᱠᱷᱚᱱ ᱥᱚᱨᱠᱟᱨ NOC ᱮᱢ ᱠᱮᱜᱼᱟᱭ, NOC ᱨᱮᱱᱟᱝ ᱵᱷᱮᱞᱩ ᱫᱚ ᱪᱮᱫ? ᱚᱱᱟ ᱵᱟᱲᱟᱭ ᱞᱟᱹᱜᱤᱫ ᱩᱲᱤᱥᱥᱟ ᱥᱚᱨᱠᱟᱨ, ᱥᱮᱱᱴᱨᱟᱞ ᱜᱚᱵᱷᱢᱮᱱᱴ ᱦᱚᱸ ᱟᱡᱟᱜ ᱥᱠᱩᱞ ᱨᱮ, ᱢᱮᱱᱫᱚ ᱱᱚᱵᱳᱫᱚᱭ ᱨᱮ, ᱢᱮᱱᱫᱚ ᱟᱫᱚᱨᱥᱚ ᱵᱤᱫᱽᱫᱟᱞᱚᱭ, ᱮᱠᱞᱚᱵᱽᱵᱚ ᱵᱤᱫᱽᱫᱟᱞᱚᱭ, ᱱᱚᱣᱟ ᱠᱚᱨᱮ ᱟᱞᱮ ᱜᱤᱫᱽᱨᱟᱹ ᱮᱰᱢᱤᱥᱚᱱ ᱫᱟᱲᱮᱭᱟᱜᱼᱟ ᱪᱮ ᱠᱚ ᱵᱟᱝᱟ, ᱫᱟᱣ ᱠᱚ ᱧᱟᱢ ᱫᱟᱲᱮᱭᱟᱜᱼᱟ ᱪᱮ ᱵᱟᱝᱟ᱾ ᱡᱚᱠᱷᱚᱱ NOC ᱧᱟᱢ ᱟᱠᱟᱱᱟ ᱥᱠᱩᱞ, ᱮᱱᱠᱷᱟᱱ ᱚᱱᱟ ᱟᱫᱷᱟᱨ ᱛᱮ ᱤᱱᱴᱟᱨᱵᱷᱤᱭᱩ ᱫᱚᱠᱚ ᱮᱞᱟᱣᱮᱱ ᱜᱮᱭᱟ᱾ ᱤᱱᱴᱟᱨᱵᱷᱤᱭᱩ ᱦᱚᱸᱠᱚ ᱮᱢ ᱠᱮᱜᱼᱟ᱾ ᱮᱢ ᱠᱮᱫ ᱯᱚᱨᱮ ᱱᱮ ᱫᱤᱱ ᱠᱟᱞᱚᱢ ᱡᱟᱦᱟᱸ ᱱᱚᱵᱳᱫᱚᱭ ᱥᱠᱩᱞ ᱨᱮ ᱮᱰᱢᱤᱥᱚᱱ ᱦᱩᱭᱱᱟ, ᱚᱸᱰᱮ ᱢᱚᱭᱩᱨᱵᱷᱚᱸᱡᱽ ᱨᱮᱝᱠ ᱨᱮ 28 ᱨᱮᱝᱠ ᱨᱮ ᱦᱮᱡ ᱮᱱᱟᱭ ᱜᱤᱫᱽᱨᱟᱹ᱾ ᱮᱠᱞᱚᱵᱽᱵᱚ ᱨᱮᱫᱚ 1 ᱱᱚᱢᱵᱚᱨ ᱨᱮᱝᱠ ᱨᱮ ᱦᱮᱡ ᱮᱱᱟᱭ᱾ ᱟᱫᱚᱨᱥᱚ ᱨᱮᱦᱚᱸ ᱯᱩᱱ ᱦᱚᱲ ᱠᱚ ᱮᱰᱢᱤᱥᱚᱱ ᱟᱠᱟᱱᱟ᱾ ᱚᱱᱟ ᱥᱟᱶᱛᱮ ᱩᱲᱤᱥᱥᱟ ᱥᱚᱨᱠᱟᱨ ᱟᱨᱦᱚᱸ ᱮᱢᱚᱜ ᱠᱟᱱᱟᱭ ᱥᱠᱚᱞᱟᱨᱥᱤᱯ, ᱯᱮᱭᱟ ᱜᱤᱫᱽᱨᱟᱹ ᱠᱚ ᱧᱟᱢ ᱟᱠᱟᱫᱼᱟ᱾ ᱚᱱᱠᱟ first language Santal, second language English, third language Hindi ᱟᱨ ᱥᱟᱭᱮᱱᱥ, ᱢᱮᱛᱷ, ᱥᱳᱥᱟᱞ ᱥᱟᱭᱮᱱᱥ, ᱱᱚᱣᱟ ᱠᱚ ᱚᱞ ᱟᱹᱨᱩ ᱠᱟᱛᱮ ᱥᱟᱱᱛᱟᱲ ᱛᱮ ᱚᱞ ᱯᱟᱲᱦᱟᱣ ᱠᱟᱛᱮ ᱦᱚᱸ ᱱᱚᱜᱼᱚᱭ ᱡᱮ ᱱᱮᱥᱱᱟᱞᱟᱜ ᱮᱡᱩᱠᱮᱥᱚᱱ ᱯᱚᱞᱤᱥᱤ ᱵᱟᱝ ᱱᱮᱥᱱᱟᱞ ᱯᱨᱳᱜᱨᱟᱢ ᱵᱟᱝ ᱥᱴᱮᱴ ᱡᱟᱦᱟᱸ ᱮᱡᱩᱠᱮᱥᱚᱱ ᱰᱤᱯᱟᱨᱴᱢᱮᱱᱴ ᱢᱮᱱᱟᱜᱼᱟ, ᱚᱱᱟ ᱠᱚᱨᱮ ᱦᱚᱸ ᱤᱱᱴᱟᱨᱵᱷᱤᱭᱩ ᱮᱢ ᱠᱟᱛᱮ ᱚᱱᱛᱮ ᱦᱚᱸᱠᱚ ᱥᱮᱱ ᱫᱟᱲᱮᱭᱟᱜ ᱠᱟᱱᱟ᱾ ᱟᱨ ᱡᱟᱦᱟᱸ ᱠᱚ ᱥᱟᱨᱮᱡ ᱞᱮᱱᱟ ᱱᱚ ᱡᱚᱱ, ᱩᱱᱠᱩ ᱫᱚ ᱵᱟᱝᱟ ᱠᱚ ᱢᱮᱱ ᱠᱮᱜᱼᱟ, ᱟᱞᱮ ᱫᱚ ᱥᱟᱱᱛᱟᱲ ᱢᱤᱰᱤᱭᱟᱢ ᱛᱮᱜᱮ ᱮᱠᱡᱟᱢ ᱞᱮ ᱮᱢᱟ᱾ ᱮᱱᱠᱷᱟᱱ ᱱᱮᱜᱼᱮ ᱫᱤᱱ ᱠᱟᱞᱚᱢ ᱩᱱᱠᱩ ᱦᱚᱸ ᱥᱟᱱᱛᱟᱲ ᱢᱤᱰᱤᱭᱟᱢ ᱛᱮ ᱯᱷᱟᱥᱴ ᱞᱮᱝᱜᱩᱭᱮᱡᱽ ᱥᱟᱱᱛᱟᱲ, ᱥᱮᱠᱮᱱᱰ ᱤᱝᱞᱤᱥ ᱟᱨ ᱦᱤᱱᱫᱤ ᱦᱚᱸ ᱵᱟᱠᱚ ᱮᱢ ᱞᱟᱜᱼᱟ, ᱥᱟᱭᱮᱱᱥ, ᱢᱮᱛᱷ, ᱥᱳᱥᱟᱞ ᱥᱟᱭᱮᱱᱥ, ᱚᱱᱟ ᱦᱚᱸ ᱯᱤᱭᱳᱨᱞᱤ ᱥᱟᱱᱛᱟᱲ ᱚᱞ ᱪᱤᱠᱤ ᱛᱮ ᱮᱢ ᱠᱟᱛᱮ ᱱᱚᱜᱼᱚᱭ ᱮᱠᱡᱟᱢ ᱠᱚ ᱯᱟᱥ ᱟᱠᱟᱫᱟ᱾ ᱱᱮᱥ ᱦᱚᱸ ᱱᱟᱦᱟᱜ ᱠᱚ ᱮᱢᱟ, ᱱᱮᱥ ᱦᱚᱸ ᱟᱨᱦᱚᱸ ᱟᱨᱮ ᱜᱤᱫᱽᱨᱟᱹ ᱠᱚ ᱨᱮᱡᱤᱥᱴᱨᱮᱥᱚᱱ ᱟᱠᱟᱫ, ᱱᱮᱥ ᱦᱚᱸ ᱱᱟᱦᱟᱜ ᱠᱚ ᱮᱢᱟ᱾ ᱟᱫᱚ ᱠᱳᱨᱳᱱᱟ ᱜᱮ ᱯᱟᱲᱦᱟᱣ ᱱᱚᱜᱼᱚ ᱱᱚᱝᱠᱟᱭ ᱦᱟᱞᱮ ᱰᱟᱞᱮ ᱧᱚᱜᱮᱜᱼᱟ᱾ ᱤᱱᱟᱹ ᱛᱮᱜᱮ ᱱᱟᱦᱟᱜ ᱨᱮᱡᱟᱞᱴ ᱠᱚ ᱚᱠᱟ ᱞᱮᱠᱟ, ᱚᱱᱟ ᱛᱟᱺᱜᱤᱭᱟᱵᱚ, ᱚᱱᱟ ᱟᱨ ᱵᱚᱱ ᱧᱮᱞᱟ᱾ ᱟᱪᱪᱷᱟ, ᱟᱨ ᱢᱤᱫ ᱠᱟᱛᱷᱟ ᱞᱤᱧ ᱢᱟᱱᱮ ᱠᱩᱠᱞᱤ ᱛᱮᱞᱤᱧ ᱟᱹᱜᱩᱭᱟ᱾ ᱟᱫᱚ ᱱᱚᱣᱟ ᱢᱟᱱᱮ ᱯᱷᱟᱭᱱᱟᱱᱥᱤᱭᱟᱞ ᱥᱟᱯᱳᱨᱴ ᱚᱠᱟ ᱞᱮᱠᱟ ᱵᱤᱱ ᱧᱟᱢᱮᱜᱼᱟ? ᱢᱟᱱᱮ ᱮᱴᱟᱜ ᱜᱟᱶᱛᱟ ᱠᱚᱠᱚ ᱜᱚᱲᱚ ᱟᱹᱵᱤᱱ ᱠᱟᱱᱟ ᱪᱮ ᱪᱮᱫ ᱞᱮᱠᱟ ᱵᱤᱱ ᱚᱱᱟ ᱵᱤᱱ ᱢᱮᱱᱮᱡᱤᱝ? ᱡᱚᱠᱷᱚᱱ ᱥᱤᱧᱚᱛ ᱥᱚᱨᱠᱟᱨ, ᱵᱷᱟᱨᱚᱛ ᱥᱚᱨᱠᱟᱨ ᱥᱤᱰᱩᱞ ᱞᱟᱝᱜᱩᱭᱮᱡᱽ ᱠᱮᱜᱼᱟ, ᱫᱟᱣ ᱮ ᱮᱢ ᱠᱮᱜᱼᱟ, ᱞᱟᱝᱜᱩᱭᱮᱡᱽ ᱥᱤᱰᱩᱞ ᱮᱱᱟ ᱢᱟᱱᱮ ᱯᱳᱭᱞᱳ ᱥᱚᱨᱠᱟᱨᱟᱜ ᱠᱟᱹᱢᱤ ᱦᱩᱭᱩᱜ ᱠᱟᱱᱟ ᱞᱟᱝᱜᱩᱭᱮᱡᱽ ᱮ ᱰᱮᱵᱷᱞᱚᱯᱟ᱾ ᱞᱟᱝᱜᱩᱭᱮᱡᱽ ᱮ ᱰᱮᱵᱷᱞᱚᱯᱟ ᱫᱚ ᱚᱱᱟ ᱨᱮᱱᱟᱝ ᱴᱷᱟᱶ ᱦᱩᱭᱩᱜ ᱠᱟᱱᱟ ᱮᱰᱩᱠᱮᱥᱚᱱᱟᱞ ᱤᱱᱥᱴᱤᱴᱤᱭᱩᱴ᱾ ᱮᱱᱠᱷᱟᱱ ᱮᱦᱚᱵ ᱫᱚ ᱟᱵᱚ ᱚᱞᱚᱜ ᱯᱟᱲᱦᱟᱣ ᱨᱮᱱᱟᱜ ᱟᱥᱲᱟ, ᱤᱱᱥᱴᱤᱴᱤᱭᱩᱴ ᱵᱚ ᱯᱳᱭᱞᱳ ᱵᱚ ᱵᱮᱨᱮᱫᱟ᱾ ᱟᱫᱚ 2007 ᱨᱮ ᱵᱮᱝᱜᱚᱞ ᱥᱚᱨᱠᱟᱨ ᱦᱚᱸ ᱥᱮᱠᱮᱱᱰ ᱞᱟᱝᱜᱩᱭᱮᱡᱽ ᱫᱚ ᱵᱟᱭ ᱦᱩᱭ ᱟᱠᱟᱫᱼᱟ, ᱡᱷᱟᱲᱠᱷᱚᱸᱰ ᱦᱚᱸ ᱵᱟᱝᱟ ᱪᱮ ᱩᱲᱤᱥᱥᱟ ᱦᱚᱸ ᱵᱟᱝᱟ᱾ ᱮᱱᱠᱷᱟᱱ ᱢᱚᱱᱮ ᱢᱟ ᱦᱚᱨᱚᱵᱚᱨᱚᱭᱮᱱᱟ ᱡᱮ ᱪᱮᱫ ᱞᱮᱠᱟᱨᱮ ᱱᱩᱱ ᱢᱟᱨᱟᱝ ᱫᱟᱣ ᱵᱚ ᱧᱟᱢ ᱟᱠᱟᱫ ᱠᱷᱟᱱ ᱟᱵᱚ ᱪᱮᱫ ᱞᱮᱠᱟᱨᱮ ᱞᱚᱜᱚᱱ ᱛᱮ ᱞᱚᱜᱚᱱ ᱵᱚ ᱚᱞᱚᱜᱼᱟ ᱯᱟᱲᱦᱟᱜ ᱟᱵᱚᱱ᱾ ᱚᱱᱟᱨᱮ ᱟᱫᱚ ᱡᱚᱠᱷᱚᱱ ᱜᱮ ᱮᱭᱤᱴ ᱥᱤᱰᱩᱞ ᱞᱟᱝᱜᱩᱭᱮᱡᱽ ᱨᱮᱱᱟᱝ ᱟᱵᱚ ᱥᱟᱱᱛᱟᱲ ᱞᱟᱝᱜᱩᱭᱮᱡᱽ ᱟᱸᱜᱚᱪ ᱮᱱ ᱛᱟᱭᱚᱢ ᱱᱳᱴᱤᱯᱷᱤᱠᱮᱥᱚᱱ ᱚᱰᱚᱠ ᱮᱱᱟ, ᱞᱚ ᱰᱤᱯᱟᱨᱴᱢᱮᱱᱴ ᱱᱳᱴᱤᱯᱷᱤᱠᱮᱥᱚᱱ ᱮ ᱚᱰᱚᱠ ᱠᱮᱜᱼᱟ᱾ ᱚᱱᱟ ᱱᱳᱴᱤᱯᱷᱤᱠᱮᱥᱚᱱ ᱨᱮ ᱧᱮᱞ ᱮᱱᱟ ᱡᱟᱦᱟᱸ ᱨᱮ ᱢᱤᱱᱤᱢᱟᱢ 10% ᱥᱟᱱᱛᱟᱲ ᱠᱚ ᱛᱟᱦᱮᱱᱟ, ᱚᱸᱰᱮ ᱫᱚ ᱥᱟᱱᱛᱟᱲ ᱚᱯᱷᱤᱥᱤᱭᱟᱞ ᱞᱟᱝᱜᱩᱭᱮᱡᱽ ᱦᱩᱭ ᱫᱟᱲᱮᱭᱟᱜᱼᱟ᱾ ᱚᱱᱟ ᱫᱚ ᱚᱠᱟ ᱞᱮᱠᱟ? ᱚᱯᱷᱤᱥᱤᱭᱟᱞ ᱞᱟᱝᱜᱩᱭᱮᱡᱽ ᱦᱩᱭᱩᱜᱼᱟ, ᱢᱟᱱᱮ ᱮᱰᱩᱠᱮᱥᱚᱱ ᱤᱱᱥᱴᱤᱴᱤᱭᱩᱴ ᱜᱮ ᱡᱩᱫᱤ ᱵᱟᱹᱱᱩᱜᱼᱟ, ᱚᱞᱚᱜ ᱜᱮ ᱵᱟᱭ ᱵᱟᱲᱟᱭᱟ, ᱯᱟᱲᱦᱟᱣ ᱜᱮ ᱵᱟᱭ ᱵᱟᱲᱟᱭᱟ, ᱮᱱᱠᱷᱟᱱ ᱚᱠᱟ ᱞᱮᱠᱟᱭ ᱚᱯᱷᱤᱥᱤᱭᱟᱞ ᱞᱟᱝᱜᱩᱭᱮᱡᱟ? ᱚᱱᱟᱨᱮ ᱯᱨᱟᱭᱳᱨᱤᱴᱤ ᱦᱩᱭᱩᱜ ᱠᱟᱱᱟ ᱮᱰᱩᱠᱮᱥᱚᱱᱟᱞ ᱤᱱᱥᱴᱤᱴᱤᱭᱩᱴ ᱛᱷᱟᱯᱚᱱ᱾ ᱮᱱᱠᱷᱟᱱ ᱩᱲᱤᱥᱥᱟ ᱨᱮᱢᱟ ᱥᱟᱱᱛᱟᱲ ᱥᱮᱠᱮᱱᱰ ᱞᱟᱝᱜᱩᱭᱮᱡᱽ ᱵᱟᱝ ᱠᱟᱱᱟ᱾ ᱥᱮᱠᱮᱱᱰ ᱞᱟᱝᱜᱩᱭᱮᱡᱽ ᱵᱟᱝ ᱠᱷᱟᱱ ᱯᱷᱟᱭᱱᱟᱱᱥᱤᱭᱟᱞ ᱥᱟᱯᱳᱨᱴ ᱩᱲᱤᱥᱥᱟ ᱥᱚᱨᱠᱟᱨ ᱚᱠᱟ ᱞᱮᱠᱟᱭ ᱮᱢᱚᱜᱼᱟ? ᱡᱮ ᱮᱰᱩᱠᱮᱥᱚᱱ ᱞᱟᱹᱜᱤᱫ ᱟᱵᱚ ᱥᱟᱱᱛᱟᱲ ᱛᱮ ᱚᱞᱚᱜ ᱞᱟᱹᱜᱤᱫ ᱡᱩᱲᱩ ᱚᱠᱟ ᱞᱮᱠᱟᱭ ᱮᱢᱚᱜᱼᱟ? ᱵᱟᱭ ᱮᱢᱟ᱾ ᱮᱱᱠᱷᱟᱱ ᱯᱷᱟᱭᱱᱟᱱᱥᱤᱭᱟᱞ ᱥᱟᱯᱳᱨᱴ ᱜᱚᱵᱷᱢᱮᱱᱴ ᱴᱷᱮᱱ ᱠᱷᱚᱱ ᱧᱟᱢᱚᱜ ᱨᱮᱱᱟᱝ ᱵᱟᱹᱱᱩᱜᱼᱟ ᱪᱮ, ᱟᱨ ᱱᱚᱣᱟ ᱥᱩᱨ ᱫᱤᱱ ᱨᱮ, ᱦᱟᱯᱮᱱ ᱫᱤᱱ ᱨᱮ ᱱᱚᱰᱮ ᱚᱠᱚᱭ ᱰᱤᱢᱟᱱᱰᱟ, ᱚᱠᱚᱭ ᱵᱚ ᱢᱮᱱᱟ, ᱠᱮᱵᱤᱱᱮᱴ ᱰᱤᱥᱤᱥᱚᱱ ᱚᱠᱚᱭ ᱵᱚ ᱠᱚᱨᱟᱣ ᱦᱚᱪᱚᱭᱮᱭᱟ ᱡᱮ ᱳᱰᱤᱥᱟ ᱥᱚᱨᱠᱟᱨ ᱵᱟᱝ ᱟᱞᱮᱭᱟᱜ ᱥᱟᱱᱛᱟᱲ ᱥᱮᱠᱮᱱᱰ ᱞᱮᱝᱜᱩᱭᱮᱡᱽ? ᱚᱱᱟ ᱦᱚᱸ ᱧᱩᱛᱟᱹᱛ ᱨᱮ ᱛᱟᱦᱮᱸ ᱟᱠᱟᱱᱟ᱾ ᱥᱟᱶᱛᱮ ᱢᱟᱭᱱᱚᱨᱤᱴᱤ, ᱞᱤᱝᱜᱩᱭᱤᱥᱴᱤᱠ ᱢᱟᱭᱱᱚᱨᱤᱴᱤ ᱡᱮ ᱰᱤᱠᱞᱮᱭᱟᱨ ᱵᱚᱱᱟ, ᱚᱱᱟ ᱦᱚᱸ ᱛᱤᱥ ᱮᱱᱟᱝ ᱪᱚ ᱦᱩᱭᱩᱜ᱾ ᱩᱱᱟᱹᱜ ᱫᱤᱱ ᱵᱟᱝ ᱛᱟᱺᱜᱤ ᱠᱟᱛᱮ ᱟᱫᱚ ᱱᱤᱡᱮᱨᱟᱜ ᱫᱟᱲᱮ ᱡᱟᱦᱟᱸ ᱜᱮ ᱢᱮᱱᱟᱜᱼᱟ, ᱚᱱᱠᱟ ᱢᱟ ᱟᱵᱚ ᱥᱩᱢᱩᱝ ᱟᱥᱲᱟ ᱵᱚ ᱵᱮᱨᱮᱫ ᱟᱠᱟᱫ, ᱵᱮᱨᱮᱫᱮᱜᱼᱟ, ᱚᱱᱠᱟ ᱠᱟᱛᱷᱟ ᱢᱟ ᱵᱟᱝ ᱜᱮ᱾ ᱟᱵᱚ ᱵᱚᱱ ᱧᱮᱞ ᱟᱠᱟᱫ ᱠᱚᱜᱮᱭᱟ, ᱫᱤᱠᱩ ᱠᱚᱦᱚᱸ, ᱪᱷᱟᱹᱛᱤᱠ ᱠᱚᱦᱚᱸ ᱩᱱᱟᱹᱜ ᱰᱷᱮᱨ ᱟᱭᱢᱟ ᱤᱱᱥᱴᱤᱴᱤᱭᱩᱴ ᱚᱱᱩᱥᱴᱷᱟᱱ ᱵᱮᱨᱮᱫ ᱟᱠᱟᱱᱟ, ᱡᱚᱛᱚᱢ ᱠᱚᱭᱚᱜ ᱞᱮᱠᱷᱟᱱ, ᱧᱮᱞ ᱞᱮᱠᱷᱟᱱᱮᱢ, ᱵᱟᱝ, ᱱᱚᱣᱟ ᱫᱚ ᱯᱨᱟᱭᱵᱷᱮᱴ ᱥᱠᱩᱞ, ᱱᱚᱣᱟ ᱫᱚ ᱯᱨᱟᱭᱵᱷᱮᱴ ᱠᱚᱞᱮᱡᱽ᱾ ᱮᱱᱠᱷᱟᱱ ᱩᱱᱠᱩ ᱚᱠᱟ ᱠᱷᱚᱡ ᱴᱟᱠᱟ ᱠᱚ ᱧᱟᱢᱮᱜᱼᱟ ᱩᱱᱟᱹᱜ? ᱩᱱᱠᱩ ᱚᱠᱟ ᱠᱷᱚᱡ ᱯᱷᱟᱭᱱᱮᱱᱥᱤᱭᱟᱞ ᱥᱟᱯᱳᱨᱴ ᱠᱚ ᱧᱟᱢᱮᱜᱼᱟ? ᱟᱫᱚ ᱚᱱᱟᱨᱮ ᱧᱮᱞ ᱮᱱᱟ, ᱱᱚᱣᱟ ᱴᱨᱚᱥᱴ ᱡᱚᱠᱷᱚᱱ, ᱴᱨᱚᱥᱴ ᱫᱚ ᱮᱠ ᱱᱚᱢᱵᱚᱨ, ᱴᱨᱚᱥᱴ ᱵᱮᱥ ᱛᱮᱜᱮ ᱥᱠᱩᱞᱮᱢ, ᱚᱱᱩᱥᱴᱷᱟᱱᱮᱢ ᱵᱮᱨᱮᱫᱟ, ᱴᱨᱚᱥᱴ ᱜᱮ ᱴᱟᱠᱟ ᱯᱩᱭᱥᱟᱹ ᱦᱚᱸᱭ ᱟᱹᱜᱩᱭᱟ᱾ ᱥᱚᱨᱠᱟᱨ, ᱩᱲᱤᱥᱥᱟ ᱥᱚᱨᱠᱟᱨ, ᱵᱮᱝᱜᱚᱞ ᱥᱚᱨᱠᱟᱨ, ᱡᱷᱟᱲᱠᱷᱚᱸᱰ ᱥᱚᱨᱠᱟᱨ ᱵᱟᱠᱚ ᱮᱢᱚᱜ ᱨᱮᱦᱚᱸ, ᱵᱷᱟᱨᱚᱛ ᱥᱚᱨᱠᱟᱨ ᱵᱟᱭ ᱮᱢᱚᱜ ᱨᱮᱦᱚᱸ, ᱴᱨᱚᱥᱴ ᱡᱩᱫᱤ ᱟᱡ, ᱴᱨᱚᱥᱴ ᱫᱚ ᱪᱮᱨᱤᱴᱮᱵᱚᱞ ᱴᱨᱚᱥᱴ, ᱢᱮᱱᱫᱚ ᱟᱡ ᱯᱨᱚᱯᱷᱤᱴ ᱫᱚ ᱵᱟᱭ ᱧᱮᱞᱟ᱾ ᱡᱟᱦᱟᱸ ᱛᱤᱱᱟᱹᱜ ᱯᱩᱭᱥᱟᱹ ᱟᱡ ᱮ ᱧᱟᱢᱟ, ᱚᱱᱟ ᱫᱚ ᱡᱮᱢᱚᱱ ᱦᱚᱲ ᱠᱚᱣᱟᱜ ᱵᱷᱟᱹᱞᱟᱹᱭ ᱨᱮ ᱠᱷᱚᱨᱪᱟᱜ ᱢᱟ᱾ ᱮᱱᱠᱷᱟᱱ ᱡᱚᱠᱷᱚᱱ ᱥᱠᱩᱞ ᱫᱚ ᱦᱚᱲᱟᱜ ᱵᱩᱜᱤᱭᱟᱜ ᱨᱮᱭᱟᱜ ᱠᱟᱹᱢᱤ ᱠᱟᱱ ᱜᱮᱭᱟ, ᱱᱚᱰᱮ ᱫᱚ ᱞᱟᱵᱷ ᱧᱟᱢ ᱨᱮᱱᱟᱜ ᱵᱟᱹᱱᱩᱜ ᱟᱱᱟ᱾ ᱮᱱᱠᱷᱟᱱ ᱚᱱᱟ ᱴᱨᱚᱥᱴ NGO ᱥᱚᱝᱥᱛᱷᱟ, ᱫᱤᱞᱞᱤ ᱨᱮ ᱢᱤᱫᱴᱟᱝ NGO ᱥᱚᱝᱥᱛᱷᱟ ᱢᱮᱱᱟᱜᱼᱟ, ᱚᱸᱰᱮ ᱱᱚᱣᱟ ᱨᱮᱡᱤᱥᱴᱨᱮᱥᱚᱱ ᱦᱩᱭᱩᱜᱼᱟ᱾ ᱨᱮᱡᱤᱥᱴᱨᱮᱥᱚᱱ ᱮᱱ ᱠᱷᱟᱱ ᱜᱮ ᱯᱷᱚᱨᱮᱱ ᱮᱰ ᱟᱨ ᱵᱟᱝ ᱥᱚᱨᱠᱟᱨ ᱡᱚ ᱯᱨᱟᱭᱵᱷᱮᱴᱟᱭᱡᱮᱥᱚᱱ ᱠᱟᱛᱮ ᱴᱟᱠᱟᱭ ᱡᱩᱲᱩᱭ ᱦᱟᱹᱴᱤᱧᱮᱜᱼᱟ, ᱡᱮ 80% ᱫᱚ ᱜᱚᱵᱷᱢᱮᱱᱴ ᱮ ᱠᱷᱚᱨᱪᱟᱭᱮᱜᱼᱟ, 20% ᱫᱚ NGOᱭ ᱮᱢᱟ ᱠᱚ ᱠᱟᱱᱟ᱾ ᱠᱟᱹᱢᱤ ᱫᱟᱣ, ᱡᱟᱦᱟᱸᱭ ᱠᱚᱠᱚ ᱠᱟᱹᱢᱤ ᱠᱟᱱᱟ ᱩᱱᱠᱩ ᱚᱱᱟ ᱯᱩᱭᱥᱟᱹ ᱠᱚ ᱠᱷᱚᱨᱪᱟ ᱫᱟᱲᱮᱭᱟᱜᱼᱟ᱾ ᱚᱱᱠᱟ ᱥᱮᱫ ᱠᱷᱚᱡ ᱦᱚᱸ ᱱᱚᱣᱟ ᱦᱚᱨ ᱫᱚ ᱢᱮᱱᱟᱜ ᱜᱮᱭᱟ, ᱱᱩᱭ ᱱᱚᱣᱟ ᱴᱨᱚᱥᱴ ᱮ ᱧᱟᱢᱟ᱾ NGO ᱯᱟᱦᱴᱟ ᱠᱷᱚᱡ ᱦᱚᱸ ᱯᱩᱭᱥᱟᱹ ᱴᱨᱚᱥᱴ ᱮ ᱧᱟᱢᱟ᱾ ᱛᱚ ᱚᱱᱟᱨᱮ ᱟᱨᱦᱚᱸ ᱟᱹᱰᱤᱜᱟᱱ ᱠᱨᱟᱭᱴᱮᱨᱤᱭᱟ ᱛᱟᱦᱮᱱ ᱠᱟᱱᱟ, ᱩᱱᱠᱩ ᱥᱠᱩᱞ ᱧᱩᱛᱩᱢ ᱨᱮᱜᱮ ᱞᱮᱱᱰ ᱦᱩᱭᱩᱜ ᱫᱚᱨᱠᱟᱨ᱾ ᱮᱱᱠᱷᱟᱱ ᱚᱱᱟ ᱠᱷᱟᱱ ᱫᱚ ᱠᱷᱚᱨᱪᱟ ᱮᱢᱚᱜ ᱨᱮᱵᱮᱱ ᱠᱟᱱ ᱜᱮᱭᱟ ᱠᱚ, ᱛᱚ ᱚᱱᱟ ᱵᱟᱞᱮ ᱩᱫᱩᱜ ᱫᱟᱲᱮᱭᱟᱠᱚ ᱠᱟᱱᱟ᱾ ᱥᱠᱩᱞ ᱧᱩᱛᱩᱢ ᱨᱮ ᱞᱮᱱᱰ ᱜᱮ ᱵᱟᱞᱮ ᱩᱫᱩᱜ ᱫᱟᱲᱮᱭᱟᱜ᱾ ᱥᱠᱩᱞ ᱧᱩᱛᱩᱢ ᱨᱮ ᱞᱮᱱᱰ ᱵᱟᱞᱮ ᱩᱫᱩᱜ ᱫᱟᱲᱮᱭᱟᱜ ᱠᱟᱱᱛᱮ, ᱵᱟᱠᱷᱟᱱ ᱫᱚ ᱱᱚᱣᱟ ᱴᱨᱟᱥᱴ ᱦᱚᱸ ᱟᱭᱢᱟ ᱯᱩᱭᱥᱟᱹ, ᱡᱮᱢᱚᱱ ᱩᱲᱤᱥᱥᱟ ᱨᱮ ᱠᱤᱴ ᱮ ᱪᱟᱹᱞᱩ ᱟᱠᱟᱫᱼᱟ, ᱩᱱ ᱢᱟᱨᱟᱝ ᱠᱮᱢᱯᱟᱥ ᱮ ᱵᱮᱱᱟᱣ ᱠᱮᱜᱼᱟ᱾ ᱩᱲᱤᱥᱥᱟ ᱥᱚᱨᱠᱟᱨ ᱯᱩᱭᱥᱟᱹ ᱵᱟᱭ ᱮᱢᱟ ᱠᱟᱣᱫᱮ, NGO ᱟᱜ ᱯᱩᱭᱥᱟᱹ ᱛᱮᱜᱮ ᱩᱱᱤ ᱩᱱ ᱢᱟᱨᱟᱝ ᱢᱟᱨᱟᱝ ᱮ ᱵᱮᱱᱟᱣ ᱠᱮᱜᱼᱟ, ᱚᱱᱟ ᱫᱟᱣ ᱦᱚᱸ ᱧᱟᱢᱚᱜ ᱠᱟᱱᱟ᱾ ᱢᱮᱱᱠᱷᱟᱱ ᱱᱩᱠᱩ ᱦᱚᱸ ᱡᱮ ᱛᱩᱨᱩᱭ ᱜᱚᱴᱟᱝ ᱥᱠᱩᱞ ᱱᱤᱛᱚᱜ NOC ᱧᱟᱢ ᱟᱠᱟᱫᱼᱟᱭ, ᱩᱱᱠᱩ ᱵᱟᱠᱷᱨᱟ ᱱᱤᱛᱚᱜ ᱞᱮᱱᱰ ᱚᱠᱟ ᱞᱮᱠᱟ ᱦᱩᱭ ᱫᱟᱲᱮᱭᱟᱜᱼᱟ, ᱚᱱᱟ ᱯᱟᱸᱡᱟ ᱨᱮᱜᱮ ᱢᱮᱱᱟᱜ ᱟᱠᱟᱫ ᱞᱮᱭᱟ᱾ ᱚᱱᱟ ᱧᱟᱢ ᱮᱱ ᱠᱷᱟᱱ ᱜᱮ ᱯᱷᱟᱭᱱᱟᱱᱥᱤᱭᱟᱞ ᱯᱨᱚᱵᱞᱮᱢ ᱦᱚᱸ ᱟᱫᱚ ᱵᱟᱝ ᱦᱩᱭᱩᱜᱼᱟ᱾ ᱟᱹᱰᱤ ᱟᱹᱰᱤ ᱥᱟᱨᱦᱟᱣ ᱜᱚᱢᱠᱮ ᱛᱤᱠᱤᱱ ᱵᱚ ᱮᱢᱟ ᱠᱤᱱᱟ ᱫᱚ ᱚᱠᱛᱚ ᱚᱰᱚᱠ ᱠᱟᱛᱮᱫ ᱥᱟᱱᱟᱢ ᱠᱟᱛᱷᱟ ᱠᱤᱱ ᱞᱟᱹᱭ ᱠᱮᱜᱼᱟ᱾ ᱱᱚᱣᱟ ᱡᱮ ᱢᱚᱰᱮᱞ ᱥᱠᱩᱞ ᱮᱛᱚᱦᱚᱵ ᱠᱷᱚᱱ ᱱᱤᱛᱚᱜ ᱵᱷᱳᱨ ᱡᱟᱦᱟᱸ ᱞᱮᱠᱟ ᱪᱟᱞᱟᱜ ᱠᱟᱱᱟ, ᱚᱱᱟ ᱠᱟᱛᱷᱟ ᱠᱤᱱ ᱞᱟᱹᱭ ᱠᱮᱜᱼᱟ᱾ ᱚᱱᱟ ᱞᱟᱹᱜᱤᱫ ᱟᱨᱦᱚᱸ ᱫᱚᱦᱲᱟ ᱛᱮᱵᱚ ᱥᱟᱨᱦᱟᱣ ᱨᱩᱣᱟᱹᱲ ᱠᱤᱱᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱫᱟᱲᱮᱭᱟᱜ ᱢᱟ ᱟᱵᱚ ᱳᱰᱤᱥᱟ ᱨᱮᱦᱚᱸ ᱱᱚᱝᱠᱟ ᱢᱤᱫᱴᱟᱝ ᱥᱟᱱᱛᱟᱲᱤ ᱢᱚᱰᱮᱞ ᱥᱠᱩᱞ ᱪᱟᱹᱞᱩ ᱟᱠᱟᱱᱟ ᱢᱮᱱᱛᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾